ᱦᱮᱸᱰᱟ, ᱱᱩᱭ ᱦᱚᱲ ᱫᱚᱭ ᱚᱠᱟᱭᱮᱱᱟ ᱵᱷᱟᱞᱟ? ᱦᱮᱸ? ᱯᱟᱨᱠᱚᱢ ᱠᱚᱢᱟ ᱵᱤᱞ ᱜᱤᱰᱤ ᱠᱟᱱᱟ, ᱦᱚᱲ ᱫᱚ ᱟᱫᱚᱭ ᱚᱠᱟᱭᱮᱱᱟ? ᱭᱟ ᱵᱩᱰᱷᱤ, ᱭᱟᱢ ᱦᱮᱡ ᱧᱚᱜᱚᱜᱼᱟ ᱫᱮᱞᱟ ᱥᱮ᱾ ᱭᱟ ᱫᱮᱞᱟ, ᱵᱮᱜᱽ ᱨᱮ ᱪᱮᱫ ᱠᱚᱧ ᱟᱹᱜᱩ ᱟᱠᱟᱫ ᱧᱮᱞ ᱢᱮ ᱫᱮᱞᱟ, ᱦᱤᱡᱩᱜ ᱢᱮ ᱫᱮᱞᱟ᱾ ᱮ ᱜᱚ, ᱪᱮᱫ ᱚᱱᱠᱟ ᱫᱚᱢ ᱦᱚᱦᱚᱭᱮᱫᱼᱟ ᱢᱟᱥᱮ? ᱠᱟᱹᱢᱤ ᱫᱟᱹᱢᱤ ᱠᱚ ᱱᱤᱛ ᱜᱤᱧ ᱪᱟᱵᱟ ᱵᱟᱲᱟ ᱟᱠᱟᱫ ᱛᱮ ᱪᱮᱫ ᱤᱧ ᱫᱩᱲᱩᱵ ᱡᱤᱨᱟᱹᱣ ᱧᱚᱜᱚᱜᱼᱟ? ᱠᱷᱟᱹᱞᱤ ᱦᱮᱡ ᱮᱱᱟᱭ ᱵᱚᱠᱚᱨ ᱵᱚᱠᱚᱨᱮ ᱪᱷᱩᱴᱟᱹᱣ ᱟᱠᱟᱱᱟ᱾ ᱮ ᱜᱚ, ᱦᱤᱡᱩᱜ ᱢᱮᱥᱮ, ᱟᱢ ᱫᱚ ᱱᱟᱥᱮ ᱫᱩᱲᱩᱵ ᱢᱮ ᱤᱧ ᱥᱩᱨ ᱨᱮ, ᱛᱚᱵᱮ ᱮᱱᱟᱝ ᱜᱮᱥᱮ ᱡᱟᱦᱟᱱᱟᱜ ᱫᱚᱢ ᱵᱩᱡᱷᱟᱹᱣ ᱧᱟᱢᱟ᱾ ᱭᱟ, ᱵᱮᱜᱽ ᱨᱮ ᱪᱮᱫ ᱠᱚᱧ ᱟᱹᱜᱩ ᱟᱠᱟᱫ ᱦᱟᱴ ᱠᱷᱚᱱᱟᱜ, ᱟᱢ ᱫᱩᱲᱩᱵ ᱟᱢ ᱛᱚᱵᱮ ᱛᱚᱢ ᱴᱷᱤᱠᱟᱹᱭᱟ᱾ ᱡᱤᱞ? ᱟᱢ ᱢᱟ ᱡᱤᱞ ᱢᱟ ᱛᱤᱥ ᱦᱚᱸ ᱵᱟᱢ ᱟᱹᱜᱩ ᱵᱟᱲᱟᱭᱟ, ᱪᱮᱫ ᱨᱟᱹᱥᱠᱟᱹ ᱛᱮ ᱚᱱᱠᱟ ᱫᱚᱢ ᱟᱹᱜᱩᱭᱟ? ᱨᱟᱹᱥᱠᱟᱹ ᱵᱟᱝᱠᱷᱟᱱ, ᱮᱭᱟ, ᱫᱟᱨᱟᱭ ᱠᱟᱱ ᱯᱷᱟᱹᱜᱩᱱ ᱵᱚᱸᱜᱟ ᱥᱟᱹᱜᱩᱱ ᱢᱟᱦᱟ ᱨᱮᱜᱮ ᱵᱟᱹᱵᱩᱣᱟᱜ ᱯᱟᱨᱟ ᱥᱟᱹᱜᱩᱱ ᱵᱟᱯᱞᱟ ᱦᱩᱭᱩᱜᱼᱟ᱾ ᱚᱱᱟ ᱨᱮᱱᱟᱜ ᱠᱟᱛᱷᱟ ᱠᱚ ᱛᱮᱦᱮᱧ ᱢᱟᱵᱚ ᱪᱷᱤᱰᱟᱹᱣ ᱠᱮᱫ ᱥᱮᱛᱟᱜ ᱵᱮᱲᱟ᱾ ᱚᱱᱟ ᱨᱟᱹᱥᱠᱟᱹ ᱛᱮᱜᱮ ᱛᱚ ᱵᱟᱠᱥᱟᱹᱭ ᱦᱟᱴ ᱠᱷᱚᱱ ᱢᱟ ᱦᱟᱱᱮ ᱡᱤᱞᱤᱧ ᱟᱹᱜᱩ ᱠᱟᱜ ᱫᱚ᱾ ᱭᱟ, ᱵᱮᱥ ᱴᱷᱤᱠ ᱩᱛᱩ ᱫᱟᱠᱟᱭ ᱢᱮ, ᱛᱮᱦᱮᱧ ᱫᱚ ᱰᱟᱭᱨᱮᱠᱴ ᱯᱟᱛᱲᱟ ᱨᱮ ᱛᱟᱞᱟᱝ ᱫᱟᱠᱟᱭ ᱢᱮᱥᱮ᱾ ᱮᱜᱳ, ᱠᱟᱛᱷᱟ ᱢᱟ ᱠᱟᱛᱷᱟ ᱜᱮ ᱠᱟᱱᱟ, ᱨᱟᱹᱥᱠᱟᱹ ᱠᱟᱛᱷᱟ ᱜᱮ᱾ ᱮᱜᱳ, ᱦᱳᱭ, ᱚᱱᱟ ᱢᱟ ᱴᱷᱤᱠ ᱠᱟᱛᱷᱟ ᱜᱮ ᱢᱮᱱᱮᱜᱼᱟ᱾ ᱢᱮᱱᱠᱷᱟᱱ ᱵᱟᱹᱵᱩ ᱢᱟ ᱥᱮᱛᱟᱜ ᱠᱷᱚᱱ ᱠᱟᱹᱦᱤᱥ ᱢᱚᱱᱮᱛᱮ ᱚᱱᱟ ᱵᱟᱹᱫᱽ ᱫᱷᱟᱨᱮ ᱥᱮᱱ ᱨᱮᱜᱮ ᱫᱩᱲᱩᱵ ᱟᱠᱟᱱᱟ᱾ ᱛᱚᱵᱮ ᱪᱮᱫ ᱵᱟᱹᱵᱩ ᱫᱚ ᱱᱚᱣᱟ ᱵᱟᱯᱞᱟ ᱨᱮ ᱨᱟᱹᱡᱤ ᱵᱟᱹᱪᱩᱜ ᱮᱭᱟ? ᱚᱱᱟ ᱜᱮ ᱠᱟᱛᱷᱟ ᱛᱚ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱡᱟᱦᱟᱸ ᱠᱟᱱ ᱜᱮ, ᱱᱚᱣᱟ ᱠᱚᱫᱚ ᱱᱚᱛᱮ ᱨᱮᱜᱮ ᱫᱚᱦᱚ ᱠᱟᱜ ᱢᱮ ᱵᱮᱜᱽ ᱫᱚ᱾ ᱫᱮᱞᱟ ᱥᱮ ᱫᱮᱞᱟ ᱥᱮ, ᱟᱞᱟᱝ ᱫᱚᱞᱟᱝ ᱥᱮᱱ ᱦᱮᱡ ᱞᱮᱱ ᱜᱮ, ᱵᱟᱹᱵᱩᱣᱟᱜ ᱢᱚᱱᱮ ᱠᱟᱛᱷᱟ ᱞᱟᱝ ᱵᱩᱡᱷᱟᱹᱣ ᱟᱹᱜᱩ ᱞᱮᱜᱮ᱾ ᱦᱟᱯᱮ, ᱱᱚᱣᱟᱧ ᱟᱠᱟ ᱦᱚᱴᱚ ᱠᱟᱜ ᱞᱮᱜᱮ, ᱯᱩᱥᱤ ᱠᱚᱫᱚ ᱵᱟᱠᱚ ᱡᱚᱢᱟ᱾ ᱦᱟᱭ ᱦᱟᱭ, ᱫᱩ, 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 ᱫᱩ᱾ ᱟᱠᱟ ᱦᱚᱴᱚ ᱠᱟᱜ ᱢᱮ ᱫᱩ, ᱟᱨ ᱫᱮᱞᱟ ᱵᱟᱹᱫᱽ ᱥᱮᱱ ᱞᱟᱝ ᱥᱮᱱ ᱩᱛᱟᱹᱨ ᱞᱮᱱ ᱜᱮ᱾ ᱮ ᱢᱤᱨᱩ, ᱟᱢ ᱫᱚ ᱥᱟᱹᱨᱤ ᱜᱮ ᱵᱤᱫᱮᱥ ᱠᱚᱞᱮᱡᱽ ᱮᱢ ᱪᱟᱞᱟᱜᱼᱟ ᱵᱟ? ᱦᱳᱭ ᱯᱟᱨᱟ, ᱰᱮᱴ ᱥᱮᱴᱮᱨ ᱩᱛᱟᱹᱨ ᱟᱠᱟᱱᱟ, ᱟᱨᱤᱧ ᱪᱟᱞᱟᱜ ᱜᱮᱭᱟ᱾ ᱪᱟᱞᱟᱜ ᱜᱮᱭᱟᱢ ᱵᱟ? ᱚᱸᱰᱮ ᱫᱚ ᱚᱞ ᱯᱟᱲᱦᱟᱣ ᱠᱟᱛᱮ ᱮᱢ ᱪᱟᱹᱠᱨᱤᱭᱟ? ᱦᱳᱭ, ᱚᱱᱟ ᱵᱟᱠᱷᱨᱟ ᱜᱮ᱾ ᱚᱱᱟ ᱵᱟᱠᱷᱨᱟ ᱜᱮ᱾ ᱤᱱᱟᱹ ᱠᱷᱟᱱ ᱟᱞᱟᱝ ᱵᱷᱚᱵᱤᱥᱥᱚᱛ ᱨᱮ ᱟᱨᱟᱢ ᱛᱮᱞᱟᱝ ᱟᱹᱥᱩᱞ ᱫᱟᱲᱮᱭᱟᱜᱼᱟ ᱥᱮ? ᱵᱮᱥ ᱛᱮᱞᱟᱝ ᱟᱹᱥᱩᱞᱚᱜᱼᱟ ᱵᱟ? ᱦᱳᱭ᱾ ᱟᱢ ᱢᱟ ᱪᱟᱹᱠᱨᱤᱭᱟᱢ ᱚᱞ ᱯᱟᱲᱦᱟᱣ ᱠᱟᱛᱮ, ᱤᱧ ᱢᱟ ᱪᱟᱥ ᱠᱟᱹᱢᱤ ᱵᱟᱞᱟ, ᱪᱟᱥᱤᱧ ᱠᱟᱹᱢᱤᱭᱟ, ᱚᱱᱟ ᱪᱟᱹᱠᱨᱤ ᱴᱷᱮᱱ ᱫᱚ ᱵᱟᱹᱫᱽ ᱦᱮᱱᱟᱜ ᱛᱮ᱾ ᱚᱸᱰᱮ ᱫᱚ ᱪᱟᱹᱠᱨᱤ ᱴᱷᱮᱱ ᱫᱚ ᱪᱤᱠᱟ ᱵᱚ ᱪᱟᱹᱠᱨᱤᱭᱟ, ᱢᱟᱱᱮ ᱫᱚ ᱟᱨᱟᱢ ᱛᱮᱢ ᱡᱚᱢ ᱧᱩᱭᱟ᱾ ᱟᱫᱚ ᱤᱧ ᱢᱟ ᱪᱟᱥ ᱠᱟᱹᱢᱤ ᱵᱟᱞᱟ, ᱚᱸᱰᱮ ᱯᱟᱠᱟ ᱚᱲᱟᱜ ᱨᱮ ᱵᱟᱹᱫᱽ ᱢᱟ ᱵᱟᱹᱱᱩᱜᱼᱟ, ᱪᱮᱫ ᱤᱧ ᱥᱤ ᱵᱟᱲᱟᱭᱟ ᱟᱫᱚ? ᱥᱤ ᱠᱚᱫᱚ ᱵᱟᱭ ᱞᱟᱹᱠᱛᱤᱜᱼᱟ, ᱟᱢ ᱫᱚ ᱟᱨᱟᱢ ᱛᱮᱢ ᱛᱟᱦᱮᱸ ᱠᱚᱜᱼᱟ᱾ ᱤᱧ ᱫᱚᱧ ᱛᱟᱦᱮᱸ ᱠᱚᱜᱼᱟ᱾ ᱟᱨ ᱤᱭᱟᱹ ᱫᱚ, ᱱᱚᱣᱟ ᱰᱟᱝᱨᱤ ᱠᱚᱫᱚ ᱵᱟᱹᱧ ᱟᱹᱥᱩᱞ ᱠᱚᱛᱮ? ᱪᱮᱫ ᱰᱟᱝᱨᱤᱢ ᱟᱹᱥᱩᱞ ᱠᱚᱣᱟ ᱚᱸᱰᱮ ᱫᱚ, ᱢᱟᱥᱮ ᱞᱟᱹᱭ ᱢᱮ? ᱟᱫᱚ ᱰᱟᱝᱨᱤ ᱟᱹᱥᱩᱞ ᱠᱚ ᱵᱟᱭ ᱦᱩᱭᱩᱜᱼᱟ᱾ ᱵᱟᱝ ᱦᱩᱭᱩᱜᱼᱟ? ᱟᱫᱚ ᱵᱟᱡᱟᱨ ᱨᱮᱞᱟᱝ ᱛᱟᱦᱮᱱᱟ᱾ ᱦᱮᱸ, ᱵᱟᱡᱟᱨ ᱨᱮᱞᱟᱝ ᱛᱟᱦᱮᱱᱟ᱾ ᱦᱟᱺᱰᱤ ᱦᱟᱹᱨ ᱜᱟᱱᱚᱜᱼᱟ ᱥᱮ? ᱳᱦᱳ, ᱟᱢ ᱫᱚ ᱚᱱᱟ ᱦᱟᱺᱰᱤ, ᱚᱱᱟ ᱪᱮᱫ ᱛᱮ, ᱚᱱᱟ ᱟᱹᱛᱩ ᱫᱤᱥᱚᱢ ᱠᱟᱛᱷᱟ ᱜᱮ ᱟᱢ ᱫᱚᱢ ᱨᱚᱲ ᱠᱟᱱᱟ᱾ ᱚᱸᱰᱮ ᱫᱚ ᱚᱱᱟ ᱠᱚᱫᱚ ᱵᱟᱝ ᱜᱟᱱᱚᱜᱼᱟ? ᱵᱟᱭ ᱜᱟᱱᱚᱜᱼᱟ ᱚᱱᱟ ᱠᱚᱫᱚ᱾ ᱟᱫᱚ ᱪᱟᱥ ᱠᱚ ᱵᱟᱹᱫᱽ ᱦᱚᱸ ᱵᱟᱹᱧ ᱪᱟᱞᱟᱣ ᱫᱟᱲᱮᱭᱟᱜᱼᱟ ᱥᱮ? ᱚᱦᱚᱸ, ᱵᱟᱝᱟ᱾ ᱛᱚᱵᱮ ᱛᱤᱥ ᱦᱟᱸᱜ ᱮᱢ ᱨᱩᱣᱟᱹᱲᱟ ᱚᱱᱟ ᱤᱭᱟᱹ ᱠᱷᱚᱡ, ᱵᱤᱫᱮᱥ ᱠᱚᱞᱮᱡᱽ ᱠᱷᱚᱱ? ᱚᱱᱠᱟ ᱴᱷᱟᱹᱣᱠᱟᱹ ᱢᱟ ᱵᱟᱹᱧ ᱞᱟᱹᱭ ᱫᱟᱲᱮᱭᱟᱜ ᱠᱟᱱᱟ, ᱛᱚ ᱪᱷᱩᱴᱤ ᱧᱟᱢ ᱞᱮᱠᱷᱟᱱ ᱜᱤᱧ ᱞᱟᱹᱭ ᱟᱢᱟ᱾ ᱦᱤᱡᱩᱜ ᱟᱢ? ᱟᱫᱚ ᱞᱟᱝ ᱵᱟᱯᱞᱟ ᱩᱛᱟᱹᱨᱚᱜᱼᱟ᱾ ᱦᱳᱭ, ᱵᱟᱯᱞᱟ ᱩᱛᱟᱹᱨᱚᱜᱼᱟ ᱞᱟᱝ᱾ ᱦᱮᱸ? ᱦᱳᱭ᱾ ᱪᱮᱫ ᱮᱴᱟᱜ ᱨᱮᱢ ᱡᱟᱶᱟᱭᱚᱜᱼᱟ? ᱚᱦᱚᱸ, ᱮᱴᱟᱜ ᱨᱮᱫᱚ ᱵᱟᱹᱧ ᱡᱟᱶᱟᱭᱚᱜᱼᱟ᱾ ᱤᱧ ᱴᱷᱮᱱ ᱜᱮ? ᱦᱚᱸ, ᱟᱢ ᱴᱷᱮᱱ ᱜᱮ᱾ ᱟᱢ ᱫᱚ ᱚᱞᱚᱜ ᱠᱩᱲᱤ, ᱤᱧ ᱫᱚ ᱦᱟᱺᱰᱤ ᱧᱩ ᱠᱚᱲᱟ᱾ ᱟᱹᱰᱤ ᱠᱚᱲᱟᱜ ᱛᱟᱞᱟᱝᱟ ᱟᱞᱟᱝᱟᱜ ᱡᱩᱲᱤ ᱵᱟᱥᱮ? ᱦᱮᱸ, ᱟᱹᱰᱤ ᱚᱱᱮ ᱵᱟᱠᱚ ᱞᱟᱹᱭᱟ, ᱟᱢ ᱢᱟ ᱚᱞᱚᱜ ᱠᱩᱲᱤ, ᱤᱧ ᱢᱟ ᱦᱟᱺᱰᱤ ᱧᱩ ᱠᱚᱲᱟ᱾ ᱱᱚᱝᱠᱟ ᱞᱟᱝ ᱫᱩᱞᱟᱹᱲ ᱜᱚᱫᱟ, ᱦᱟᱦᱟᱲᱟ ᱜᱚᱫᱚᱜ ᱟᱠᱚ ᱫᱤᱥᱚᱢ ᱯᱮᱲᱟ᱾ ᱨᱩᱯ ᱛᱟᱢ ᱢᱟ ᱥᱮᱸᱜᱮᱞ ᱞᱮᱠᱟ, ᱠᱟᱛᱷᱟ ᱛᱟᱢ ᱢᱟ ᱦᱚᱭ ᱵᱟᱹᱨᱰᱩ ᱞᱮᱠᱟ᱾ ᱪᱤᱠᱟᱹ ᱛᱮᱞᱟᱝ ᱫᱩᱞᱟᱹᱲ ᱜᱚᱫᱟ, ᱫᱩᱞᱟᱹᱲ ᱜᱟᱛᱮ, ᱤᱧ ᱢᱟ ᱛᱟᱺᱜᱤ ᱛᱟᱲᱟᱜ ᱨᱮ ᱢᱤᱱᱟᱹᱧᱟ, ᱥᱤᱢ ᱡᱚᱢ ᱛᱩᱭᱩ ᱞᱮᱠᱟ᱾ ᱟᱭᱳ, ᱟᱢ ᱫᱚ ᱩᱱᱟᱹᱜ ᱠᱟᱛᱷᱟᱢ ᱢᱮᱱ ᱫᱟᱲᱮᱭᱟᱜᱼᱟ? ᱦᱳᱭ, ᱞᱟᱹᱭ ᱫᱟᱲᱮᱭᱟᱜ ᱜᱮᱭᱟ᱾ ᱴᱷᱤᱠ ᱜᱮᱭᱟ, ᱛᱚᱵᱮ ᱱᱚᱜᱼᱚᱭ ᱱᱟ ᱠᱷᱤᱡᱩᱨ ᱫᱟᱨᱮ ᱥᱟᱵ ᱠᱟᱛᱮ ᱤᱧ ᱯᱩᱨᱟᱹᱧ ᱥᱚᱯᱚᱛᱮᱜᱼᱟ, ᱦᱮᱸ? ᱵᱟᱝ, ᱠᱷᱤᱡᱩᱨ ᱫᱟᱨᱮ ᱫᱚ ᱵᱟᱝ, ᱱᱚᱜᱼᱚᱭ ᱱᱚᱣᱟ ᱠᱷᱤᱡᱩᱨ ᱫᱟᱨᱮ ᱨᱮᱱᱟᱜ ᱨᱚᱦᱚᱲ ᱥᱟᱠᱟᱢ ᱥᱟᱵ ᱠᱟᱛᱮ ᱛᱮᱦᱮᱧ ᱱᱚᱰᱮᱧ ᱯᱨᱚᱢᱤᱡᱟᱜ ᱢᱮᱭᱟ ᱟᱢ ᱢᱟᱲᱟᱝ ᱨᱮ, ᱦᱮᱸ? ᱯᱨᱚᱢᱤᱡ ᱠᱮᱜ ᱟᱹᱧ, ᱦᱮᱸ? ᱦᱮᱸ᱾ ᱟᱨ ᱟᱢ ᱦᱚᱸ ᱥᱟᱵ ᱢᱮ, ᱱᱚᱝᱠᱟ, ᱱᱚᱝᱠᱟ ᱥᱟᱵ ᱢᱮ, ᱛᱤ ᱮᱢ ᱢᱮ, ᱱᱚᱝᱠᱟ ᱥᱟᱵ ᱢᱮ, ᱦᱳᱭ᱾ ᱟᱞᱟᱝ ᱜᱮᱞᱟᱝ ᱵᱟᱯᱞᱟᱜᱼᱟ᱾ ᱦᱩᱭᱱᱟ? ᱦᱮᱸ᱾ ᱟᱢ ᱵᱮᱜᱚᱨ ᱤᱧ ᱮᱴᱟᱜ ᱠᱩᱲᱤ ᱤᱧ ᱱᱤᱦᱟᱹᱛᱤᱧ ᱵᱟᱯᱞᱟ ᱫᱟᱲᱮᱭᱟᱜᱼᱟ᱾ ᱪᱮᱫ? ᱦᱟᱯᱮ, ᱮᱴᱟᱜᱟᱜ ᱤᱧ ᱞᱟᱹᱭ ᱠᱮᱫᱟ᱾ ᱚᱠᱟ ᱞᱮᱠᱟ ᱠᱚ ᱞᱟᱹᱭᱟ? ᱟᱢ ᱵᱮᱜᱚᱨ ᱵᱟᱹᱧ ᱵᱟᱯᱞᱟᱜᱼᱟ ᱮᱴᱟᱜ ᱠᱩᱲᱤ᱾ ᱦᱳᱭ, ᱟᱢ ᱵᱮᱜᱚᱨ ᱵᱟᱹᱧ ᱵᱟᱯᱞᱟᱜᱼᱟ᱾ ᱟᱢ ᱦᱚᱸ ᱮᱴᱟᱜ ᱴᱷᱮᱡ ᱡᱟᱶᱟᱭᱚᱜ ᱢᱮ᱾ ᱵᱟᱝᱟ, ᱚᱱᱟ ᱦᱚᱸ ᱵᱟᱝ, ᱮᱴᱟᱜ ᱤᱧ ᱞᱟᱹᱭ ᱠᱮᱫᱟ᱾ ᱟᱢ ᱦᱚᱸ ᱮᱴᱟᱜ ᱨᱮ ᱟᱞᱚᱢ ᱡᱟᱶᱟᱭᱚᱜᱼᱟ᱾ ᱦᱚᱸ, ᱵᱟᱹᱧ ᱡᱟᱶᱟᱭᱚᱜᱼᱟ᱾ ᱡᱚᱛᱚᱱᱟᱜ ᱞᱟᱝ ᱞᱟᱹᱭ ᱠᱮᱫ ᱫᱚ, ᱡᱚᱛᱚᱱᱟᱜ ᱜᱮ ᱜᱟᱱᱚᱜᱼᱟ ᱪᱮᱫ ᱪᱚ᱾ ᱤᱥ, ᱱᱚᱣᱟ ᱠᱚᱫᱚ ᱵᱟᱝᱟ᱾ ᱠᱟᱛᱷᱟ ᱫᱚ ᱦᱩᱭᱩᱜ ᱠᱟᱱᱟ, ᱤᱧ ᱮᱴᱟᱜ ᱨᱮ ᱵᱟᱹᱧ ᱵᱟᱯᱞᱟᱜᱼᱟ, ᱦᱳᱭ᱾ ᱟᱢ ᱦᱚᱸ ᱚᱠᱚᱭ ᱴᱷᱮᱡ ᱟᱞᱚᱢ ᱡᱟᱶᱟᱭᱚᱜᱼᱟ᱾ ᱵᱟᱝ᱾ ᱟᱞᱟᱝ ᱫᱚ ᱟᱞᱟᱝ ᱜᱮ᱾ ᱟᱞᱟᱝ ᱜᱮ᱾ ᱦᱳᱭ ᱛᱚᱵᱮ, ᱦᱮᱸ? ᱦᱳᱭ ᱛᱚᱵᱮ᱾ ᱴᱷᱤᱠ ᱜᱮᱭᱟ, ᱛᱚᱵᱮ ᱪᱟᱞᱟᱜ ᱢᱮ ᱫᱩ ᱟᱫᱚ᱾ ᱦᱳᱭ, ᱢᱟ ᱛᱚᱵᱮ, ᱦᱮᱸ? ᱦᱳᱭ᱾ ᱢᱟ ᱛᱚᱵᱮ, ᱦᱮᱸ? ᱠᱟᱛᱮ ᱞᱮ ᱠᱚᱭᱚᱜ ᱟᱠᱟᱫ, ᱚᱱᱟ ᱠᱟᱛᱷᱟ ᱡᱚᱢᱟᱜ ᱫᱚ ᱵᱟᱝ ᱜᱮ᱾ ᱟᱨ ᱩᱱᱤ ᱪᱮᱫ ᱪᱚᱝ ᱢᱤᱫᱴᱟᱝ ᱩᱭᱦᱟᱹᱨ ᱠᱟᱛᱮ ᱞᱮ ᱜᱤᱛᱤᱡ ᱟᱠᱟᱱ᱾ ᱦᱚᱦᱚ ᱢᱮ, ᱦᱚᱦᱚ ᱢᱮ, ᱦᱚᱦᱚ ᱢᱮ ᱵᱟᱹᱵᱩ᱾ ᱮ ᱵᱟᱹᱵᱩ, ᱵᱟᱹᱵᱩ᱾ ᱪᱮᱫ ᱵᱟᱢ ᱩᱭᱦᱟᱹᱨᱚᱜ ᱠᱟᱱᱟ? ᱮ ᱵᱟ, ᱟᱹᱵᱤᱱ ᱜᱮ ᱵᱟ? ᱦᱮᱸ, ᱟᱹᱞᱤᱧ ᱜᱮ᱾ ᱚᱲᱟᱜ ᱨᱮ ᱵᱟᱹᱪᱩᱜ ᱢᱮ ᱠᱷᱟᱹᱛᱤᱨ ᱱᱚᱛᱮ ᱵᱟᱹᱫᱽ ᱥᱮᱱ ᱞᱤᱧ ᱦᱮᱡ ᱮᱱᱟ᱾ ᱚ ᱦᱚᱸ᱾ ᱪᱮᱫ ᱚᱱᱠᱟ ᱫᱚᱢ ᱩᱭᱦᱟᱹᱨᱚᱜ ᱠᱟᱱᱟ ᱢᱟᱥᱮ? ᱮᱭᱳ, ᱟᱫᱚ ᱵᱟᱱᱟ ᱦᱚᱲ ᱵᱤᱱ ᱯᱟᱸᱡᱟ ᱟᱹᱜᱩ ᱠᱟᱹᱫᱤᱧᱟ ᱵᱟ? ᱦᱮᱸ, ᱤᱧ ᱜᱤᱧ ᱢᱮᱛᱟᱭ ᱠᱷᱟᱱ ᱫᱚ ᱵᱟᱹᱵᱩ ᱫᱚ ᱠᱟᱹᱦᱤᱥ ᱢᱚᱱᱮᱛᱮ ᱚᱱᱟ ᱵᱟᱹᱫᱽ ᱫᱷᱟᱨᱮ ᱥᱮᱫ ᱨᱮ ᱫᱩᱲᱩᱵ ᱟᱠᱟᱱᱟ᱾ ᱚ ᱦᱚᱸ, ᱪᱮᱫ ᱠᱷᱟᱹᱛᱤᱨ ᱵᱤᱱ ᱦᱮᱡ ᱮᱱᱟ ᱟᱫᱚ? ᱠᱷᱟᱹᱛᱤᱨ ᱫᱚ ᱵᱟᱝᱟ, ᱚᱲᱟᱜ ᱨᱮ ᱵᱟᱹᱪᱩᱜ ᱢᱮ ᱠᱷᱟᱹᱛᱤᱨ ᱱᱚᱰᱮ ᱞᱤᱧ ᱦᱮᱡ ᱮᱱᱟ᱾ ᱟᱢ ᱫᱚ ᱚᱱᱮ ᱪᱮᱫ ᱠᱟᱹᱦᱤᱥ ᱛᱮ ᱢᱟᱥᱮᱢ ᱫᱩᱲᱩᱵ ᱟᱠᱟᱱᱟ? ᱭᱟ, ᱡᱚᱛᱚᱣᱟᱜ ᱠᱟᱛᱷᱟ ᱢᱟᱵᱚ ᱯᱷᱟᱭᱱᱟᱞ ᱠᱮᱜᱼᱟ᱾ ᱦᱮᱸ᱾ ᱦᱮᱸ? ᱡᱚᱛᱚᱣᱟᱜ ᱠᱟᱛᱷᱟ ᱵᱚ ᱯᱷᱟᱭᱱᱟᱞ ᱠᱮᱜᱼᱟ, ᱟᱢᱟᱜ ᱵᱟᱯᱞᱟ ᱤᱫᱤ ᱠᱟᱛᱮ ᱛᱮᱦᱮᱧ ᱜᱮ᱾ ᱟᱢ ᱫᱚ ᱪᱮᱫ ᱟᱨᱦᱚᱸ ᱚᱱᱠᱟ ᱫᱚᱢ ᱠᱟᱹᱦᱤᱥᱚᱜ ᱠᱟᱱᱟ ᱢᱟᱥᱮ? ᱮ ᱵᱟ, ᱠᱟᱹᱦᱤᱥ ᱨᱮᱱᱟᱜ ᱫᱚ ᱪᱮᱫ ᱦᱚᱸ ᱵᱟᱹᱱᱩᱜᱼᱟ, ᱤᱧ ᱫᱚ ᱵᱟᱹᱧ ᱠᱟᱹᱦᱤᱥ ᱟᱠᱟᱱᱟ᱾ ᱦᱮᱸ, ᱵᱩᱡᱷᱟᱹᱣ ᱫᱟᱲᱮᱭᱟᱜ ᱠᱟᱹᱱᱟᱹᱧ, ᱵᱩᱡᱷᱟᱹᱣ ᱫᱟᱲᱮᱭᱟᱜ ᱠᱟᱹᱱᱟᱹᱧ, ᱵᱩᱡᱷᱟᱹᱣ ᱫᱟᱲᱮᱭᱟᱜ ᱠᱟᱹᱱᱟᱹᱧ᱾ ᱵᱟᱹᱵᱩ, ᱛᱤᱱᱟᱹᱜ ᱠᱟᱹᱦᱤᱥ ᱢᱚᱱᱮ ᱨᱮ ᱢᱮᱱᱟᱜᱼᱟ᱾ ᱵᱟᱝ ᱟᱭᱳ, ᱵᱮᱥ ᱜᱤᱧ, ᱤᱧ ᱫᱚᱧ ᱵᱮᱥ ᱭᱟ, ᱜᱮ᱾ ᱵᱟᱝᱠᱷᱟᱱ ᱩᱱᱟᱹᱜ ᱪᱮᱦᱨᱟ ᱠᱩᱲᱤ ᱫᱚ, ᱦᱮᱸ? ᱪᱤᱠᱟᱹᱛᱮᱢ ᱠᱟᱹᱦᱤᱥᱚᱜᱼᱟ? ᱦᱳᱭ᱾ ᱠᱟᱨᱟᱢ ᱪᱷᱟᱹᱭᱞᱟᱹ ᱮᱥᱮᱞ ᱠᱩᱲᱤ, ᱵᱟᱠᱷᱟᱱ ᱰᱟᱴᱟ ᱠᱟᱹᱴᱤᱡ ᱮ ᱯᱷᱩᱜᱲᱤ ᱜᱮᱭᱟ᱾ ᱦᱳᱭ᱾ ᱵᱟᱝᱟ ᱵᱟ, ᱚᱱᱟ ᱯᱷᱩᱜᱲᱤ ᱠᱷᱟᱹᱛᱤᱨ ᱫᱚ ᱵᱟᱹᱧ ᱠᱟᱹᱦᱤᱥ ᱟᱠᱟᱱᱟ᱾ ᱦᱮᱸ, ᱡᱚᱛᱚ ᱜᱮ ᱯᱷᱩᱜᱲᱤ ᱠᱷᱟᱹᱛᱤᱨ ᱫᱚ ᱵᱟᱝᱟ, ᱦᱳᱭ, ᱯᱷᱩᱜᱲᱤ᱾ ᱯᱟᱨᱟ ᱱᱟᱯᱟᱭ ᱪᱚᱨᱚᱠ ᱠᱩᱲᱤ ᱜᱤᱫᱽᱨᱟᱹ᱾ ᱦᱳᱭ᱾ ᱠᱷᱟᱹᱞᱤ ᱱᱟᱥᱮᱱᱟᱜ ᱮ ᱴᱤᱨᱤᱧᱚᱜᱼᱟ᱾ ᱮᱭᱟ, ᱚᱱᱟ ᱴᱤᱨᱤ ᱠᱷᱟᱹᱛᱤᱨ ᱦᱚᱸ ᱵᱟᱹᱧ ᱠᱟᱹᱦᱤᱥ ᱟᱠᱟᱱᱟ, ᱴᱤᱨᱤ ᱠᱷᱟᱹᱛᱤᱨ ᱦᱚᱸ ᱵᱟᱝᱟ, ᱤᱧ ᱴᱤᱨᱤ᱾ ᱵᱟᱰᱟᱭᱟᱹᱧ ᱯᱟᱨᱟ ᱟᱢ ᱚᱱᱟ ᱠᱷᱟᱹᱛᱤᱨ ᱦᱚᱸ ᱵᱟᱢ ᱠᱟᱹᱦᱤᱥᱚᱜᱼᱟ᱾ ᱭᱟ, ᱩᱱᱟᱹᱜ ᱪᱮᱦᱨᱟ ᱪᱚᱨᱚᱠ ᱪᱤᱠᱟᱹᱲ ᱪᱮᱦᱨᱟ ᱠᱩᱲᱤ, ᱵᱟᱝᱠᱷᱟᱱ ᱠᱟᱹᱴᱤᱡ ᱮ ᱯᱩᱴᱨᱤ ᱧᱚᱜ ᱜᱮᱭᱟ᱾ ᱮ ᱵᱟ, ᱚᱱᱟ ᱯᱩᱴᱨᱟ ᱯᱩᱴᱨᱤ ᱠᱚ ᱠᱷᱟᱹᱛᱤᱨ ᱦᱚᱸ ᱵᱟᱹᱧ ᱠᱟᱹᱦᱤᱥ ᱟᱠᱟᱱᱟ ᱵᱟ᱾ ᱵᱟᱰᱟᱭᱟᱹᱧ᱾ ᱵᱟᱹᱧ ᱠᱟᱹᱦᱤᱥ᱾ ᱵᱟᱹᱵᱩ, ᱤᱧ ᱦᱚᱸᱧ ᱵᱟᱰᱟᱭ ᱜᱮᱭᱟ, ᱱᱟᱯᱟᱭ ᱪᱚᱨᱚᱠ ᱠᱩᱲᱤ ᱜᱤᱫᱽᱨᱟᱹ᱾ ᱦᱚᱸ, ᱦᱚᱸ᱾ ᱠᱷᱟᱹᱞᱤ ᱵᱟᱝᱠᱷᱟᱱ ᱱᱟᱥᱮᱱᱟᱜ ᱮ ᱪᱟᱹᱢᱴᱤ ᱧᱚᱜ᱾ ᱟᱫᱚ ᱦᱚᱭ ᱠᱚᱛᱮ ᱫᱚ ᱵᱟᱭ ᱚᱴᱟᱝ ᱤᱫᱤᱭᱟ᱾ ᱟᱫᱚ ᱵᱟᱠᱷᱟᱱ᱾ ᱮᱭᱳ, ᱦᱚᱭ ᱠᱮᱫ ᱮ, ᱵᱟᱭ ᱦᱚᱭ ᱠᱮᱫ ᱮ, ᱚᱴᱟᱝ ᱠᱮᱫ ᱮ, ᱵᱟᱭ ᱚᱴᱟᱝ ᱠᱮᱫ ᱮ, ᱪᱟᱹᱢᱴᱤ ᱠᱷᱟᱹᱛᱤᱨ ᱦᱚᱸ ᱵᱟᱹᱧ ᱠᱟᱹᱦᱤᱥ ᱟᱠᱟᱱᱟ᱾ ᱤᱧ ᱫᱚᱧ ᱵᱮᱥ ᱜᱮᱭᱟ, ᱵᱟᱹᱧ ᱟᱹᱲᱤᱥ ᱟᱠᱟᱱᱟ᱾ ᱪᱮᱫᱟᱜ ᱵᱤᱱ ᱚᱱᱠᱟᱜ ᱠᱟᱱᱟ? ᱪᱮᱫ ᱠᱷᱟᱹᱛᱤᱨᱮᱢ ᱠᱟᱹᱦᱤᱥ ᱟᱠᱟᱱᱟ? ᱟᱫᱚ ᱵᱟᱹᱵᱩ, ᱱᱚᱰᱮ ᱫᱚ ᱪᱮᱫ ᱟᱫᱚ ᱪᱟᱦᱟᱵ ᱠᱟᱛᱮ ᱮᱢ ᱜᱤᱛᱤᱡ ᱟᱠᱟᱱᱟ? ᱞᱟᱹᱭ ᱢᱮᱥᱮ ᱥᱟᱯᱷᱟ ᱥᱟᱯᱷᱟ᱾ ᱟᱭᱟ, ᱟᱢ ᱵᱟᱵᱟ ᱠᱟᱹᱱᱟᱹᱧ, ᱥᱟᱯᱷᱟ ᱥᱟᱯᱷᱟ ᱞᱟᱹᱭ ᱢᱮ᱾ ᱪᱮᱫ ᱥᱟᱯᱷᱟ ᱥᱟᱯᱷᱟ ᱫᱚ? ᱪᱮᱫ ᱤᱭᱟᱹ, ᱡᱤᱞ ᱧᱩᱨᱩᱜᱼᱟ ᱥᱮ ᱪᱮᱫ? ᱛᱟᱨ ᱢᱟᱱᱮ ᱟᱢ ᱫᱚ ᱡᱤᱞ ᱠᱷᱟᱹᱛᱤᱨ ᱜᱮᱢ ᱪᱟᱦᱟᱵ ᱟᱠᱟᱱᱟ᱾ ᱮ ᱵᱟ, ᱡᱤᱞ ᱠᱷᱟᱹᱛᱤᱨ ᱵᱤᱱ ᱞᱟᱹᱭᱮᱫ ᱠᱷᱟᱱ ᱫᱚ ᱦᱳᱭ, ᱡᱤᱞ ᱡᱩᱫᱤ ᱧᱩᱨ ᱠᱚᱜᱼᱟ, ᱤᱧ ᱡᱚᱢ ᱠᱮᱭᱟ, ᱟᱫᱚ ᱪᱮᱫ? ᱭᱟ, ᱡᱤᱞ ᱫᱚ ᱵᱟᱝ ᱧᱩᱨᱩᱜᱼᱟ᱾ ᱟᱫᱚ? ᱵᱟᱠᱥᱟᱹᱭ ᱦᱟᱴ ᱯᱟᱲᱟ ᱟᱢᱟᱭ ᱵᱷᱮᱡᱟ ᱞᱤᱫᱤᱧᱟ᱾ ᱦᱮᱸ᱾ ᱵᱟᱠᱥᱟᱹᱭ ᱦᱟᱴ ᱠᱷᱚᱱᱟᱜ ᱥᱩᱠᱨᱤ ᱡᱤᱞ 1 ᱠᱤᱞᱳᱧ ᱟᱹᱜᱩ ᱟᱠᱟᱫ ᱵᱚᱱᱟ᱾ ᱥᱩᱠᱨᱤ ᱡᱤᱞ 1 ᱠᱤᱞᱳ? ᱥᱩᱠᱨᱤ ᱡᱤᱞᱤᱧ ᱟᱹᱜᱩ ᱟᱠᱟᱫ ᱵᱚᱱᱟ᱾ ᱚ, ᱚᱱᱟ ᱵᱚᱱ ᱡᱚᱢᱟ ᱟᱫᱚ᱾ ᱡᱚᱢᱟᱵᱚ ᱢᱟᱱᱮ ᱛᱮᱦᱮᱧ ᱫᱚ ᱯᱟᱛᱲᱟ ᱨᱮᱵᱚ ᱫᱟᱠᱟ᱾ ᱱᱟᱯᱟᱭ ᱪᱚᱨᱚᱠᱤᱧ ᱠᱚᱥᱟᱣᱟᱢᱟ, ᱨᱟᱥᱮᱭᱟᱢᱟ᱾ ᱦᱳᱭ, ᱦᱳᱭ, ᱴᱷᱤᱠ ᱜᱮᱭᱟ᱾ ᱥᱚᱲᱮ ᱟᱛᱮᱱ ᱵᱚ ᱡᱚᱢᱟ᱾ ᱪᱚ, ᱪᱚ, ᱪᱚ᱾ ᱪᱚᱞᱚ, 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 ᱪᱚᱞᱚ᱾ ᱪᱚᱸᱫᱟ ᱦᱟᱛᱟᱲ ᱵᱤᱱ, ᱪᱚᱞᱚ᱾ ᱦᱮᱸ, ᱫᱮᱞᱟ, ᱫᱮᱞᱟ, ᱦᱤᱡᱩᱜ ᱢᱮ, ᱫᱮᱞᱟ ᱵᱟᱵᱟ᱾ ᱪᱚᱞᱚ, ᱪᱚᱞᱚ, ᱪᱚᱞᱚ᱾ ᱤᱧ ᱵᱟᱵᱟ ᱟᱨ ᱤᱧ ᱟᱭᱳ ᱫᱚᱠᱤᱱ ᱵᱩᱡᱷᱟᱹᱣᱮᱭᱟ, ᱤᱧ ᱫᱚ ᱠᱷᱩᱵ ᱤᱧ ᱠᱟᱹᱦᱤᱥ ᱟᱠᱟᱱᱟ᱾ ᱩᱱᱤ ᱡᱟᱦᱟᱸᱭ ᱠᱤᱱ ᱧᱮᱞ ᱠᱟᱣᱫᱤᱧᱟ ᱵᱟᱹᱦᱩ, ᱩᱱᱤ ᱜᱮ ᱯᱟᱞᱮ ᱯᱷᱩᱜᱲᱤ ᱜᱮ ᱠᱷᱟᱹᱛᱤᱨ ᱤᱧ ᱫᱩᱧ ᱠᱟᱹᱦᱤᱥ ᱟᱠᱟᱱᱟ᱾ ᱢᱮᱱᱠᱷᱟᱱ ᱵᱟᱵᱟ, ᱯᱷᱩᱜᱲᱤ ᱠᱷᱟᱹᱛᱤᱨ ᱫᱚ ᱵᱟᱹᱧ ᱠᱟᱹᱦᱤᱥ ᱟᱠᱟᱱᱟ᱾ ᱟᱨ ᱟᱭᱳ, ᱟᱢ ᱦᱚᱧ ᱢᱮᱛᱟᱢ ᱠᱟᱱᱟ, ᱩᱱᱤ ᱠᱩᱲᱤ ᱴᱤᱨᱤ ᱜᱮ ᱠᱷᱟᱹᱛᱤᱨ ᱦᱚᱸ ᱵᱟᱹᱧ ᱠᱟᱹᱦᱤᱥ ᱟᱠᱟᱱᱟ᱾ ᱟᱨ ᱵᱟᱵᱟ, ᱟᱢ ᱦᱚᱸ ᱫᱩᱥᱨᱟᱹᱧ ᱢᱮᱛᱟᱢ ᱠᱟᱱᱟ, ᱩᱱᱤ ᱠᱩᱲᱤ ᱯᱩᱴᱨᱤ ᱜᱮ ᱠᱷᱟᱹᱛᱤᱨ ᱦᱚᱸ ᱵᱟᱹᱧ ᱠᱟᱹᱦᱤᱥ ᱟᱠᱟᱱᱟ᱾ ᱟᱨ ᱟᱢ ᱟᱭᱳ, ᱫᱩᱥᱨᱟᱹᱧ ᱢᱮᱛᱟᱢ ᱠᱟᱱᱟ, ᱩᱱᱤ ᱠᱩᱲᱤ ᱪᱟᱢᱴᱤ ᱜᱮ ᱠᱷᱟᱹᱛᱤᱨ ᱦᱚᱸ ᱵᱟᱹᱧ ᱠᱟᱹᱦᱤᱥ ᱟᱠᱟᱱᱟ᱾ ᱤᱧ ᱫᱩᱧ ᱠᱟᱹᱦᱤᱥ ᱟᱠᱟᱱᱟ ᱤᱧᱤᱡ ᱫᱩᱞᱟᱹᱲ ᱜᱟᱛᱮ ᱠᱷᱟᱹᱛᱤᱨ᱾ ᱤᱧᱤᱡ ᱫᱩᱞᱟᱹᱲ ᱜᱟᱛᱮ ᱠᱟᱛᱷᱟᱭ ᱮᱢ ᱠᱟᱣᱫᱤᱧᱟ, ᱤᱧ ᱴᱷᱮᱱᱮ ᱡᱟᱶᱟᱭᱚᱜᱼᱟᱭ᱾ ᱚᱞᱚᱜ ᱠᱟᱱᱟᱭ ᱟᱹᱰᱤ ᱥᱟᱺᱜᱤᱧ ᱨᱮ, ᱵᱤᱫᱮᱥ ᱠᱚᱞᱮᱡᱽ ᱨᱮ᱾ ᱛᱤᱥᱮ ᱨᱩᱣᱟᱹᱲᱟᱭ ᱤᱧ ᱵᱟᱹᱧ ᱵᱟᱰᱟᱭᱟ᱾ ᱯᱷᱳᱱ ᱦᱚᱸ ᱵᱟᱝ ᱞᱟᱜᱟᱜ ᱠᱟᱱ ᱛᱟᱭᱟ, ᱵᱟᱠᱷᱟᱡ ᱯᱷᱳᱱ ᱛᱤᱧ ᱨᱚᱯᱚᱲ ᱠᱚᱜᱼᱟ᱾ ᱩᱱᱤᱧ ᱛᱟᱺᱜᱤᱭᱮᱭᱟ, ᱩᱱᱤ ᱡᱩᱫᱤ ᱞᱚᱜᱚᱱ ᱧᱚᱜ ᱮ ᱦᱤᱡᱩᱜᱼᱟᱭ, ᱛᱚᱵᱮ ᱩᱱᱤ ᱥᱟᱞᱟᱜ ᱜᱤᱧ ᱵᱟᱯᱞᱟᱜᱼᱟ᱾ ᱚᱱᱟ ᱠᱷᱟᱹᱛᱤᱨ ᱤᱧ ᱫᱩᱧ ᱠᱟᱹᱦᱤᱥ ᱟᱠᱟᱱᱟ, ᱚᱱᱟ ᱠᱷᱟᱹᱛᱤᱨ ᱟᱹᱰᱤᱜᱟᱱ ᱫᱩᱠᱤᱧ ᱵᱩᱡᱷᱟᱹᱣᱮᱫᱼᱟ᱾ ᱮᱱᱠᱷᱟᱱ ᱱᱩᱭ ᱦᱚᱲ ᱫᱚ ᱵᱷᱟᱞᱟ ᱚᱠᱟᱨᱮ ᱧᱮᱞ ᱜᱮ ᱵᱟᱭ ᱧᱮᱞᱚᱜ ᱠᱟᱱ, ᱛᱤᱱᱟᱹᱜ ᱜᱷᱟᱹᱲᱤᱡ ᱤᱧ ᱛᱟᱺᱜᱤᱭᱟ? ᱦᱮᱱᱟᱝ ᱨᱮ ᱦᱮᱡ ᱦᱚᱪᱚ ᱟᱠᱟᱫᱤᱧᱟ᱾ ᱠᱟᱹᱴᱤᱡ ᱦᱩᱸᱥ ᱜᱮᱭᱟᱱ ᱦᱚᱸ ᱯᱟᱞᱮ ᱵᱟᱹᱪᱩᱜ ᱛᱟᱭᱟ ᱥᱮ ᱪᱮᱫ? ᱦᱮᱱᱟᱝ ᱨᱮ ᱦᱮᱡ ᱟᱠᱟᱱᱟ, ᱫᱮ ᱵᱟᱠᱷᱟᱱ ᱦᱤᱡᱩᱜ ᱢᱮ ᱵᱟᱝᱟ᱾ ᱩᱱᱟᱹᱜ ᱜᱷᱟᱹᱲᱤᱡ ᱠᱚᱭᱚᱜ ᱦᱚᱪᱚ ᱟᱠᱟᱫᱤᱧᱟ, ᱮᱢᱟᱢ ᱠᱟᱱᱟ ᱦᱟᱸᱜ ᱞᱟᱝ ᱦᱤᱡᱩᱜ ᱢᱮ ᱦᱟᱸᱜ᱾ ᱦᱮᱡ ᱜᱮ ᱵᱟᱭ ᱦᱮᱡ ᱞᱮᱱᱟ, ᱦᱮᱡ ᱜᱮ ᱵᱟᱭ ᱦᱮᱡ ᱞᱮᱱᱟ᱾ ᱮᱜᱳ, ᱪᱮᱫ ᱱᱚᱣᱟ ᱵᱤᱨ ᱛᱟᱞᱟ ᱨᱮᱫᱚᱢ ᱛᱤᱸᱜᱩ ᱦᱚᱪᱚ ᱠᱤᱫᱤᱧᱟ ᱢᱟᱥᱮ? ᱮᱜᱳ, ᱵᱤᱨ ᱛᱟᱞᱟ ᱨᱮᱜᱮ, ᱵᱟᱠᱷᱟᱱ ᱫᱚᱧ ᱞᱟᱡᱟᱜ ᱫᱚ᱾ ᱚ ᱦᱚ ᱦᱚ᱾ ᱦᱟᱱᱛᱮ ᱩᱥᱩᱨ ᱠᱟᱜ ᱢᱮᱭᱟ᱾ ᱦᱳᱭ᱾ ᱫᱩ, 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 ᱚᱱᱛᱮ ᱥᱮᱱᱚᱜ ᱢᱮ ᱞᱚᱜᱚᱱ, ᱤᱧ ᱱᱚᱛᱮ ᱨᱤᱧ ᱛᱤᱸᱜᱩ ᱦᱟᱛᱟᱲ᱾ ᱛᱤᱸᱜᱩ ᱦᱟᱛᱟᱲ ᱢᱮ, ᱦᱳᱭ ᱥᱮ᱾ ᱚᱠᱚᱭᱟᱭ ᱯᱷᱳᱱ ᱠᱮᱜᱼᱟᱭ? ᱮ ᱵᱟᱯ ᱨᱮ, ᱜᱚᱝᱠᱮ, ᱜᱚᱝᱠᱮ ᱛᱤᱠᱤᱱ, ᱜᱚᱝᱠᱮ ᱛᱤᱠᱤᱱ᱾ ᱦᱮᱞᱳ, ᱜᱚᱝᱠᱮ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱜᱚᱝᱠᱮ, ᱡᱚᱦᱟᱨ ᱜᱮ᱾ ᱦᱮᱸ, ᱦᱮᱸ, ᱦᱮᱸ᱾ ᱵᱟᱝᱟ, ᱛᱮᱦᱮᱧ ᱮᱴᱠᱮᱴᱚᱬᱮ ᱠᱟᱹᱴᱤᱡ ᱜᱚᱝᱠᱮ ᱦᱩᱭᱱᱟ ᱥᱮ, ᱚᱱᱟ ᱵᱟᱹᱞᱤᱧ ᱪᱟᱞᱟᱣ ᱞᱮᱱᱟ᱾ ᱜᱟᱯᱟ ᱱᱤᱦᱟᱹᱛᱤ ᱯᱷᱟᱥᱴ ᱟᱣᱟᱨ ᱞᱤᱧ ᱪᱟᱞᱟᱜᱼᱟ, ᱯᱷᱟᱥᱴ ᱟᱣᱟᱨ ᱨᱮ᱾ ᱯᱷᱟᱥᱴ ᱟᱣᱟᱨ ᱨᱮ᱾ ᱟᱹᱞᱤᱧ ᱞᱤᱧ ᱵᱟᱲᱟᱭᱟ, ᱚᱱᱟ ᱢᱟᱱᱮ 2 ᱞᱟᱠᱷ ᱴᱟᱠᱟ ᱨᱮᱱᱟᱜ ᱡᱤᱱᱤᱥ ᱥᱮ, ᱚᱱᱟ ᱟᱹᱞᱤᱧ ᱪᱮᱛᱟᱱ ᱨᱮ ᱡᱷᱚᱛᱚᱱᱟᱜ ᱱᱤᱨᱵᱷᱚᱨᱮᱜᱼᱟ, ᱚᱱᱟ ᱟᱹᱞᱤᱧ ᱫᱟᱭᱤᱛᱛᱚ ᱵᱤᱱ ᱮᱢ ᱠᱟᱣᱟᱫ ᱞᱤᱧᱟ᱾ ᱚᱱᱟ 2 ᱞᱟᱠᱷ ᱪᱤᱠᱟᱹᱛᱮ ᱟᱹᱞᱤᱧ ᱦᱟᱸᱜ 4 ᱞᱟᱠᱷ ᱞᱤᱧ ᱵᱮᱱᱟᱣᱟ, ᱚᱱᱟ ᱫᱚ ᱟᱞᱚᱵᱤᱱ ᱴᱮᱱᱥᱚᱱᱚᱜᱼᱟ, ᱵᱩᱡᱷᱟᱹᱣ ᱪᱮ? ᱚᱱᱟ ᱫᱚ ᱟᱹᱞᱤᱧᱟᱜ ᱫᱟᱭᱤᱛᱛᱚ ᱠᱟᱱᱟ᱾ ᱴᱷᱤᱠ, ᱴᱷᱤᱠ᱾ ᱟᱨ ᱜᱚᱝᱠᱮ, ᱚᱱᱮ ᱡᱮ 10 ᱞᱟᱠᱷ ᱴᱟᱠᱟ ᱦᱤᱡᱩᱜ ᱠᱟᱛᱷᱟ, ᱚᱱᱟ 10 ᱞᱟᱠᱷ ᱴᱟᱠᱟ ᱫᱚ ᱦᱮᱡ ᱮᱱᱟ ᱥᱮ ᱟᱹᱣᱨᱤ? ᱪᱮᱫ? ᱦᱮᱡ ᱟᱠᱟᱱᱟ? ᱟᱹᱰᱤ ᱨᱟᱹᱥᱠᱟᱹ᱾ ᱟᱹᱞᱤᱧ ᱞᱤᱧ ᱞᱟᱹᱭᱮᱫᱼᱟ ᱯᱟᱨᱟ, ᱱᱤᱦᱟᱹᱛᱤ ᱚᱱᱟ ᱵᱤᱡᱽᱱᱮᱥ ᱫᱚ ᱟᱹᱰᱤ ᱵᱷᱟᱹᱜᱤ ᱦᱩᱭᱩᱜ ᱛᱟᱵᱚᱱᱟ᱾ 10 ᱞᱟᱠᱷ ᱴᱟᱠᱟ ᱫᱚ ᱞᱟᱵᱷ ᱦᱚᱸᱵᱚᱱ ᱧᱟᱢ ᱜᱮᱭᱟ᱾ ᱧᱟᱢ ᱮᱱᱟ ᱥᱮ? ᱪᱮᱫ ᱤᱧᱤᱧ ᱞᱟᱹᱭᱮᱫ ᱛᱟᱦᱮᱸᱜᱼᱟ, ᱧᱟᱢᱚᱜᱼᱟ ᱢᱟᱱᱮ ᱫᱚ ᱵᱮᱥ ᱴᱷᱤᱠ ᱧᱟᱢᱚᱜᱼᱟ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ, ᱦᱮᱸ? ᱦᱳᱭ, ᱢᱟ ᱞᱤᱧ ᱫᱚᱦᱚᱭᱮᱫᱼᱟ᱾ ᱮ ᱱᱟ, ᱩᱱᱤ ᱦᱟᱲᱟᱢ ᱫᱚ ᱪᱮᱫ ᱩᱱᱟᱹᱜ ᱢᱟᱨᱟᱝ ᱢᱟᱨᱟᱝ ᱮ ᱠᱟᱛᱷᱟᱭᱮᱜᱼᱟ? ᱯᱩᱨᱟᱹ 2 ᱞᱟᱠᱷ, 10 ᱞᱟᱠᱷ, ᱩᱱᱟᱹᱜ ᱪᱮᱦᱨᱟᱭ ᱠᱟᱛᱷᱟᱭᱮᱜᱼᱟ᱾ ᱢᱤᱫᱴᱤᱡ ᱡᱟᱦᱟᱱᱟᱜ ᱜᱮ ᱯᱞᱟᱱ ᱦᱩᱭᱟᱹᱧᱟ᱾ ᱩᱱᱤ ᱦᱟᱲᱟᱢ ᱥᱤᱵᱤᱞ ᱥᱤᱵᱤᱞ ᱠᱟᱛᱷᱟ ᱨᱚᱲ ᱠᱟᱛᱮ ᱟᱡ ᱤᱧ ᱢᱳᱦᱱᱤ ᱛᱤᱧ ᱯᱚᱴᱟᱣᱮᱭᱟ᱾ ᱯᱟᱞᱮ ᱡᱟᱦᱟᱸ ᱛᱤᱥᱚᱜ 10,000 ᱜᱟᱱᱤᱧ ᱠᱚᱭ ᱠᱷᱟᱱᱮ ᱤᱢᱟᱹᱧᱟ ᱱᱟᱦᱟᱜ᱾ ᱦᱟᱯᱤᱧ ᱪᱟᱞᱟᱣ ᱞᱮᱱ ᱜᱮ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱠᱤᱥᱟᱹᱬ ᱜᱚᱢᱠᱮ ᱡᱟᱦᱟᱸᱧ ᱢᱮᱛᱟᱫᱮ ᱛᱟᱦᱮᱸᱫ, ᱚᱱᱟ ᱦᱩᱭ ᱩᱛᱟᱹᱨ ᱮᱱᱟ 10 ᱞᱟᱠᱷ ᱴᱟᱠᱟ ᱨᱮᱱᱟᱜ ᱞᱟᱵᱷ᱾ ᱢᱮᱱᱫᱚ ᱤᱧᱟᱹᱜ ᱚᱸᱰᱮ ᱠᱷᱚᱡ 2 ᱞᱟᱠᱷ ᱜᱟᱱ ᱯᱩᱨᱟᱹ ᱯᱨᱚᱯᱷᱤᱴ ᱫᱚ ᱢᱮᱱᱟᱜ ᱠᱟᱜᱼᱟ᱾ ᱠᱤᱥᱟᱹᱬ ᱜᱚᱢᱠᱮ ᱞᱟᱹᱭ ᱞᱮᱜᱼᱟᱭ, 10 ᱞᱟᱠᱷ ᱡᱩᱫᱤ ᱤᱧᱟᱹᱜ ᱞᱟᱵᱷ ᱦᱩᱭᱩᱜᱼᱟ, 2 ᱞᱟᱠᱷ ᱫᱚ ᱟᱢᱤᱧ ᱦᱟᱹᱴᱤᱧᱟᱢᱟ᱾ ᱱᱤᱦᱟᱹᱛᱤ ᱟᱹᱰᱤ ᱨᱟᱹᱥᱠᱟᱹᱧ ᱵᱩᱡᱷᱟᱹᱣ᱾ ᱪᱮᱫ ᱪᱤᱠᱟᱹᱭᱮᱱ ᱛᱮ, ᱪᱮᱫ ᱠᱷᱟᱹᱛᱤᱨ ᱚᱱᱠᱟ ᱫᱚ ᱢᱩᱞᱩᱡ ᱢᱮᱥᱟ ᱵᱤᱱ ᱞᱟᱸᱫᱟᱣᱤᱧ ᱠᱟᱱᱟ? ᱠᱟᱹᱴᱤᱡ ᱟᱸᱡᱚᱢ ᱵᱤᱱ ᱥᱮ᱾ ᱦᱮᱸ, ᱪᱮᱫ ᱞᱟᱹᱭ ᱵᱤᱱ ᱥᱮ᱾ ᱦᱮᱸ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱞᱚᱢ ᱨᱟᱜᱟ, ᱪᱮᱫ ᱪᱤᱠᱟᱹᱭᱮᱱᱟ? ᱦᱮᱸ? ᱠᱟᱛᱷᱟ ᱫᱚ ᱦᱩᱭᱩᱜ ᱠᱟᱱᱟ, ᱤᱧ ᱫᱟᱫᱟ ᱛᱮᱞᱤᱧ ᱚᱸᱰᱮ ᱢᱟᱨᱠᱮᱴ ᱞᱤᱧ ᱦᱮᱡ ᱞᱮᱱ ᱛᱟᱦᱮᱸᱫ, ᱚᱸᱰᱮ ᱫᱩᱲᱩᱵ ᱦᱚᱴᱚ ᱟᱠᱟᱫᱮᱭᱟ, ᱦᱮᱸ, ᱦᱮᱸ᱾ ᱜᱟᱹᱰᱤ ᱡᱩᱛ ᱨᱮ ᱪᱟᱞᱟᱣ ᱠᱟᱛᱮ 2 ᱜᱷᱚᱱᱴᱟ ᱜᱟᱱ ᱦᱩᱭᱮᱱᱟ, ᱵᱟᱭ ᱦᱤᱡᱩᱜ ᱠᱟᱱᱟ᱾ ᱚᱦᱚ, ᱮᱠᱞᱟᱢ ᱵᱩᱡᱷᱟᱹᱣᱮᱫᱼᱟ ᱵᱟ? ᱦᱳᱭ᱾ ᱦᱳᱭ, ᱴᱷᱤᱠ ᱜᱮᱭᱟ ᱛᱚᱵᱮ᱾ ᱦᱤᱡᱩᱜ ᱟᱭ ᱦᱟᱸᱜ, ᱤᱫᱤ ᱢᱮᱭᱟ, ᱟᱫᱚ ᱪᱮᱫ ᱚᱱᱟ ᱨᱮᱱᱟᱜ ᱫᱚ ᱨᱟᱜ? ᱚᱱᱟ ᱢᱟ ᱦᱳᱭ ᱜᱮ ᱡᱮ, ᱛᱮᱦᱮᱧ ᱤᱧ ᱧᱮᱧᱮᱞ ᱦᱤᱡᱩᱜ ᱠᱟᱛᱷᱟ, ᱚᱱᱟ ᱦᱮᱡ ᱮᱱᱟ ᱠᱚ ᱯᱟᱞᱮ ᱩᱱᱠᱩ᱾ ᱟᱨ ᱱᱤᱛᱚᱜ ᱩᱱᱟᱹᱜ ᱞᱮᱴ ᱦᱩᱭᱱᱟ, ᱱᱤᱛᱚᱜ ᱚᱲᱟᱜ ᱤᱧ ᱪᱟᱞᱟᱜ, ᱩᱱᱠᱩ ᱠᱩᱥᱤ ᱦᱚᱸ ᱵᱟᱠᱚ ᱠᱩᱥᱤᱭᱟᱹᱧᱟ᱾ ᱩᱱᱠᱩ ᱦᱟᱸᱜ ᱠᱚ ᱨᱩᱣᱟᱹᱲ ᱠᱚᱜᱼᱟ ᱯᱟᱞᱮ, ᱵᱟᱥᱮ? ᱨᱩᱣᱟᱹᱲ ᱠᱚᱜᱼᱟ ᱠᱚ᱾ ᱟᱫᱚ ᱵᱟᱠᱚ ᱠᱩᱥᱤᱭᱟᱢᱟ ᱪᱤᱞᱤ ᱦᱚᱸ ᱵᱟ? ᱛᱚᱵᱮ ᱢᱟ ᱟᱢ ᱵᱟᱢ ᱡᱟᱶᱟᱭ ᱫᱟᱲᱮᱭᱟᱜᱼᱟ᱾ ᱵᱟᱝᱟ ᱯᱟᱨᱟ᱾ ᱞᱟᱹᱭᱟᱠᱚ ᱱᱩᱭ ᱠᱩᱲᱤ ᱫᱚ ᱧᱮᱧᱮᱞ ᱡᱚᱠᱷᱟ ᱜᱮ ᱚᱠᱟ ᱥᱮᱱ ᱛᱟᱨᱮ ᱩᱴᱷᱟᱹᱜ ᱠᱟᱱᱟᱭ ᱵᱟ? ᱦᱳᱭ, ᱧᱤᱨ ᱠᱚ ᱫᱚᱥᱤᱧᱟ ᱱᱟᱦᱟᱜ᱾ ᱟᱫᱚ ᱩᱱ ᱪᱚᱨᱚᱠ ᱠᱩᱲᱤ ᱦᱚᱸ ᱵᱟᱠᱚ ᱤᱫᱤ ᱢᱮᱠᱷᱟᱱ ᱪᱤᱞᱤ ᱦᱚᱸ᱾ ᱦᱟᱲᱟᱢ ᱡᱟᱶᱟᱭ ᱠᱚᱨᱮᱢ ᱡᱟᱶᱟᱭ? ᱤᱧ ᱫᱚ ᱰᱟᱭᱨᱮᱠᱴ ᱪᱷᱩᱴᱠᱤ ᱥᱟᱱᱟᱧᱟ᱾ ᱪᱷᱩᱴᱠᱤ ᱥᱟᱱᱟᱢᱟ? ᱦᱮᱸ? ᱥᱟᱹᱨᱤ? ᱦᱳᱭ᱾ ᱮ ᱦᱮ, ᱮ ᱵᱟᱯ ᱨᱮ, ᱚᱱᱠᱟ ᱦᱚᱸ ᱢᱚᱱᱮᱢ ᱜᱚᱴᱟ ᱠᱟᱜᱼᱟ? ᱪᱮᱫ ᱦᱚᱸ ᱯᱨᱚᱵᱞᱮᱢ ᱵᱟᱹᱱᱩᱜ ᱛᱟᱢᱟ ᱵᱟᱥᱮ? ᱪᱮᱫ ᱦᱚᱸ ᱵᱟᱝ ᱜᱮ᱾ ᱮᱴᱠᱮᱴᱚᱬᱮ ᱜᱮ ᱵᱟᱹᱱᱩᱜᱼᱟ? ᱵᱟᱝ᱾ ᱱᱳ ᱯᱨᱚᱵᱞᱮᱢ ᱵᱟ? ᱱᱳ ᱯᱨᱚᱵᱞᱮᱢ᱾ ᱚᱠᱟ ᱟᱹᱛᱩ ᱛᱮ ᱟᱯᱮ ᱫᱚ? ᱟᱞᱮ ᱫᱚ ᱴᱚᱯᱚᱰᱤ᱾ ᱴᱚᱯᱚᱰᱤ, ᱴᱚᱯᱚᱰᱤ᱾ ᱠᱩᱢᱟᱹᱝ ᱠᱚᱲᱟ ᱢᱤᱫᱴᱟᱝ ᱦᱮᱱᱟᱭᱟ ᱚᱱᱟ ᱟᱹᱛᱩ ᱨᱮ᱾ ᱴᱚᱯᱚᱰᱤ ᱵᱟ? ᱦᱳᱭ᱾ ᱤᱧ ᱦᱚᱸ ᱚᱱᱛᱮ ᱜᱤᱧ ᱥᱮᱱ ᱠᱚᱜᱼᱟ ᱚᱱᱟ᱾ ᱟᱫᱚ ᱤᱫᱤ ᱛᱟᱨᱟ ᱢᱮᱭᱟ? ᱦᱚᱸ ᱥᱮ, ᱜᱟᱱᱚᱜ ᱜᱮᱭᱟ᱾ ᱜᱟᱱᱚᱜ ᱜᱮᱭᱟ? ᱦᱳᱭ᱾ ᱚᱸᱰᱮ ᱦᱚᱯᱚᱱ ᱨᱮᱧ ᱵᱚᱞᱚ ᱟᱠᱟᱱᱟᱭ ᱚᱱᱛᱮ ᱠᱟᱹᱴᱤᱡ ᱵᱩᱡᱷᱟᱹᱣ᱾ ᱦᱮᱸ, ᱩᱱᱤ ᱛᱟᱲᱟᱢ ᱛᱮ ᱦᱟᱸᱜ ᱮ ᱥᱮᱱᱚᱜ ᱜᱮᱭᱟ ᱦᱟᱸᱜ ᱵᱩᱡᱷᱟᱹᱣ᱾ ᱩᱱᱤ ᱡᱮ ᱱᱚᱛᱮ ᱵᱟᱭ ᱪᱟᱞᱟᱣᱮᱱᱟᱭ᱾ ᱦᱳᱭ᱾ ᱩᱱᱤ ᱫᱚ ᱦᱚᱯᱚᱱ ᱮᱨᱟ ᱠᱟᱱᱟᱭ᱾ ᱢᱟᱨᱟᱝ ᱦᱚᱯᱚᱱ ᱮᱨᱟ᱾ ᱦᱚᱸ, ᱦᱚᱸ, ᱴᱷᱤᱠ ᱜᱮᱭᱟ ᱛᱚᱵᱮ, ᱦᱮᱸ? ᱦᱮᱸ᱾ ᱦᱳᱭ᱾ ᱦᱟᱯᱮ, ᱜᱟᱹᱰᱤ ᱠᱟᱹᱴᱷᱤ ᱠᱚᱧ ᱚᱠᱟ ᱠᱮᱜᱼᱟ᱾ ᱴᱷᱤᱠ ᱜᱮᱭᱟ, ᱤᱫᱤ ᱛᱚᱨᱟ ᱢᱮᱭᱟ, ᱦᱳᱭ᱾ ᱦᱳᱭ, ᱦᱳᱭ᱾ ᱦᱮᱛᱤᱭᱟ, ᱱᱩᱭ ᱢᱟ ᱤᱧᱤᱡ ᱜᱟᱨᱞᱯᱷᱨᱮᱱᱰ ᱞᱮᱠᱟᱧ ᱧᱮᱞᱮ ᱠᱟᱱᱟ᱾ ᱛᱟᱦᱞᱮ ᱤᱧ ᱛᱟᱺᱜᱤ ᱵᱮᱲᱟ ᱨᱮ ᱱᱩᱭ ᱫᱚ ᱚᱠᱚᱭ ᱥᱟᱞᱟᱜ ᱟᱫᱚ ᱰᱤᱜᱽ ᱫᱟᱲᱤ ᱫᱟᱝ ᱮ ᱪᱚᱜᱟ ᱥᱮᱱᱚᱜ ᱠᱟᱱᱟ? ᱭᱟ, ᱪᱚᱜᱟ ᱥᱮᱱᱚᱜ ᱠᱟᱱᱟ᱾ ᱟᱨᱦᱚᱸ ᱱᱩᱭ ᱢᱟ ᱩᱱᱤ ᱪᱟᱰᱨᱟ ᱦᱟᱲᱟᱢ ᱠᱟᱱᱟᱭ᱾ ᱪᱟᱰᱨᱟ ᱦᱟᱲᱟᱢ ᱴᱷᱮᱱ ᱤᱧᱤᱡ ᱞᱚᱵᱷᱚᱨ ᱮ ᱫᱮᱡᱚᱜᱼᱟ? ᱱᱚ, ᱤᱧ ᱵᱟᱹᱧ ᱯᱟᱹᱛᱭᱟᱹᱣ ᱫᱟᱲᱮᱭᱟᱜ ᱠᱟᱱᱟ᱾ ᱭᱟ, ᱤᱧ ᱜᱮᱥᱮ ᱵᱟᱹᱧ ᱯᱟᱹᱛᱭᱟᱹᱣ ᱠᱟᱱᱟ, ᱟᱡ ᱜᱮ ᱡᱩᱫᱤ ᱩᱴᱷᱟᱹᱣ ᱠᱟᱱᱟ᱾ ᱵᱟᱝᱟ, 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 ᱵᱟᱝᱟ᱾ ᱤᱧᱟᱹᱜ ᱢᱚᱱᱮ ᱜᱮ ᱠᱷᱟᱨᱟᱯᱮ ᱢᱮᱱᱮᱜᱼᱟ᱾ ᱤᱧᱟᱹᱜ ᱡᱟᱭᱜᱟ ᱛᱮ ᱤᱧ ᱢᱟᱲᱟᱝ ᱤᱧ ᱥᱮᱴᱮᱨ ᱞᱮᱱ ᱜᱮ, ᱤᱱᱟᱹ ᱯᱚᱨᱮ ᱠᱟᱛᱷᱟ᱾ ᱭᱟ, ᱯᱟᱞᱮ ᱱᱩᱭ ᱫᱚ ᱟᱨᱦᱚᱸ ᱚᱠᱚᱭ ᱠᱚᱠᱚ ᱦᱩᱭ ᱠᱚᱜᱼᱟ, ᱟᱫᱚ ᱟᱯᱱᱟᱨ ᱫᱚ ᱪᱮᱫ ᱪᱟᱞᱟᱜ ᱠᱟᱱᱟ? ᱪᱷᱟᱰᱚ, ᱦᱟᱯᱮ ᱤᱧᱤᱧ ᱪᱟᱞᱟᱣ ᱞᱮᱱ ᱜᱮ ᱟᱫᱚ᱾ No, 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 no. ᱮᱱᱟ ᱱᱩᱭ ᱦᱚᱲ ᱫᱚᱭ ᱚᱠᱟᱭᱮᱱᱟ? ᱚᱠᱟ ᱥᱮᱱᱮ ᱪᱟᱞᱟᱣᱮᱱᱟ ᱱᱚᱰᱮ ᱵᱟᱹᱜᱤ ᱦᱚᱴᱚᱣᱟᱫᱤᱧ ᱛᱮ? ᱦᱟᱯᱮ ᱩᱱᱤ ᱠᱚᱲᱟ ᱜᱤᱫᱽᱨᱟᱹᱧ ᱠᱩᱞᱤᱭᱮ ᱞᱮᱜᱮ᱾ ᱮ ᱵᱟᱹᱵᱩ, ᱦᱚᱸ᱾ ᱟᱢ ᱫᱚ ᱢᱟᱱᱛᱟᱨ ᱠᱚ ᱥᱮ ᱪᱮᱫ ᱪᱷᱩ ᱠᱚᱢ ᱵᱟᱲᱟᱭᱟ? ᱢᱟᱱᱮ? ᱢᱟᱱᱮ, ᱤᱧ ᱚᱱᱛᱮ ᱫᱟᱜ ᱡᱚᱢ ᱪᱟᱞᱟᱣ ᱮᱱᱟᱹᱧ ᱦᱮᱞᱟ᱾ ᱦᱚᱸ᱾ ᱱᱚᱰᱮ ᱫᱚ ᱢᱤᱫᱴᱤᱡ ᱠᱩᱲᱤ ᱫᱩᱲᱩᱵ ᱞᱮᱱᱟᱭ᱾ ᱟᱫᱚ ᱪᱮᱫ ᱪᱤᱠᱟᱹᱭᱮᱱᱟ? ᱟᱫᱚ ᱩᱱᱤ ᱠᱩᱲᱤ ᱠᱷᱚᱱ ᱟᱢ ᱢᱟ ᱱᱤᱛᱚᱜ ᱤᱧ ᱦᱮᱡ ᱮᱱᱟ, ᱡᱚᱠᱷᱚᱱ ᱤᱧ ᱧᱮᱞᱮᱫ ᱢᱮᱭᱟ ᱠᱚᱲᱟᱢ ᱫᱩᱲᱩᱵ ᱟᱠᱟᱱᱟ᱾ ᱤᱧ ᱫᱚ ᱢᱟᱱᱛᱟᱨ ᱡᱷᱟᱱᱛᱟᱨ ᱛᱟᱱᱛᱟᱨ ᱪᱮᱫ ᱦᱚᱸ ᱵᱟᱹᱧ ᱵᱟᱲᱟᱭᱟ᱾ ᱤᱧ ᱫᱚ ᱡᱟᱥᱴ ᱱᱤᱛᱚᱜ ᱦᱮᱡ ᱠᱟᱛᱮ ᱱᱚᱰᱮᱧ ᱫᱩᱲᱩᱵ ᱟᱠᱟᱱᱟ᱾ ᱢᱤᱫ ᱦᱚᱲ ᱛᱟᱺᱜᱤ ᱛᱟᱲᱟᱜ ᱨᱮ ᱢᱮᱱᱟᱜ ᱟᱠᱟᱫᱤᱧᱟ᱾ ᱛᱟᱺᱜᱤ ᱛᱟᱲᱟᱜ ᱨᱮ ᱵᱟᱝ? ᱦᱳᱭ, ᱛᱟᱺᱜᱤ ᱛᱟᱲᱟᱜ ᱨᱮ ᱢᱮᱱᱟᱜ ᱟᱠᱟᱫᱤᱧᱟ᱾ ᱩᱱᱤᱧ ᱛᱟᱺᱜᱤ ᱟᱠᱟᱫᱮᱭᱟ, ᱵᱟᱝ ᱫᱚ ᱟᱡ ᱜᱮ ᱦᱮᱡ ᱢᱟᱲᱟᱝ ᱞᱮᱱᱛᱮ ᱨᱩᱣᱟᱹᱲ ᱮᱱᱟᱭ, ᱥᱮᱛᱟᱜ ᱤᱧ ᱜᱮ ᱦᱮᱡ ᱢᱟᱲᱟᱝ ᱠᱟᱛᱮ ᱱᱚᱰᱮᱧ ᱫᱩᱲᱩᱵ ᱟᱠᱟᱱᱟ᱾ ᱟᱪᱪᱷᱟ, ᱞᱟᱹᱭ ᱢᱮᱥᱮ᱾ ᱦᱚᱸ᱾ ᱱᱚᱰᱮ ᱢᱤᱫᱴᱤᱡ ᱦᱟᱲᱟᱢᱮ ᱛᱤᱸᱜᱩ ᱞᱮᱱᱟ, ᱧᱮᱞ ᱟᱠᱟᱫᱮᱭᱟ? ᱦᱟᱲᱟᱢ ᱛᱤᱸᱜᱩ? ᱤᱧ ᱢᱟ ᱱᱚᱜᱼᱚᱭ ᱡᱟᱥᱴ ᱱᱤᱛᱚᱜ ᱤᱧ ᱦᱮᱡ ᱟᱠᱟᱱᱟ, ᱱᱚᱣᱟ ᱠᱚᱨᱮ ᱢᱟ ᱚᱱᱠᱟ ᱛᱤᱸᱜᱩ ᱦᱚᱲ ᱢᱟ ᱚᱠᱚᱭ ᱦᱚᱸ ᱵᱟᱹᱧ ᱫᱷᱚᱨᱟ ᱟᱠᱟᱫ ᱠᱚᱣᱟ᱾ ᱪᱟᱞᱟᱜ ᱠᱚᱢ ᱧᱮᱞ ᱟᱠᱟᱫ ᱠᱚᱣᱟ? ᱦᱚᱸ, ᱪᱟᱞᱟᱜ ᱢᱟ ᱱᱚᱣᱟ ᱦᱚᱨ ᱛᱮ ᱟᱹᱰᱤ ᱜᱟᱱ ᱦᱚᱲᱤᱧ ᱧᱮᱞ ᱟᱠᱟᱫ ᱠᱚᱜᱮᱭᱟ᱾ ᱟᱪᱪᱷᱟ, ᱚᱠᱟ ᱞᱮᱠᱟᱱ ᱦᱚᱲᱟᱜ ᱠᱟᱛᱷᱟ ᱵᱤᱱ ᱞᱟᱹᱭᱮᱫᱼᱟ ᱢᱟᱥᱮ? ᱚᱠᱟ ᱞᱮᱠᱟᱱ ᱵᱟᱝ? ᱦᱳᱭ᱾ ᱦᱮᱸ, ᱦᱮᱸᱫᱮ ᱫᱚᱛᱚ ᱦᱚᱨᱚᱜ ᱟᱠᱟᱫᱼᱟ, ᱠᱩᱴ ᱞᱮᱠᱟᱱᱟᱜ, ᱦᱮᱸ? ᱦᱚᱸ᱾ ᱟᱨ ᱵᱚᱦᱚᱜ ᱫᱚ ᱪᱟᱰᱨᱟ ᱜᱮ ᱛᱟᱭᱟ᱾ ᱵᱚᱦᱚᱜ ᱫᱚ ᱪᱟᱰᱨᱟ ᱜᱮᱭᱟ? ᱦᱳᱭ᱾ ᱪᱟᱰᱨᱟ ᱦᱚᱲᱟᱜ ᱠᱟᱛᱷᱟᱢ ᱞᱟᱹᱭᱮᱜᱼᱟ? ᱦᱳᱭ, ᱦᱳᱭ᱾ ᱟᱪᱪᱷᱟ, ᱢᱤᱫᱴᱮᱡ ᱥᱴᱟᱭᱤᱞ ᱵᱟᱭᱤᱠ? ᱦᱚᱸ, ᱟᱹᱰᱤ ᱥᱴᱟᱭᱤᱞ᱾ ᱱᱤᱞ ᱠᱚᱞᱚᱨᱟᱜ ᱠᱟᱱᱟ᱾ ᱦᱳᱭ, ᱦᱳᱭ᱾ ᱪᱮᱫ ᱤᱧ ᱞᱟᱹᱭᱟ, ᱪᱮᱫ ᱤᱧ ᱞᱟᱹᱭᱟ, ᱩᱱᱤ ᱢᱟ ᱢᱤᱫᱴᱟᱝ ᱠᱩᱲᱤ ᱞᱟᱫᱮ ᱠᱟᱛᱮ ᱮ ᱩᱴᱷᱟᱹᱣ ᱮᱱ ᱦᱟᱱᱛᱮ᱾ ᱠᱩᱲᱤ ᱞᱟᱫᱮ ᱠᱟᱛᱮ? ᱩᱱᱤ ᱢᱤᱫᱴᱟᱝ ᱞᱟᱫᱮ ᱠᱟᱛᱮ ᱩᱴᱷᱟᱹᱣ ᱮᱱᱟᱭ᱾ ᱯᱟᱞᱮ ᱩᱱᱤᱭᱟᱜ ᱫᱚ ᱢᱟᱨᱮ ᱵᱮᱢᱟᱨ ᱠᱚ ᱚᱰᱚᱠ ᱮᱱ ᱛᱟᱭᱟ᱾ ᱢᱟᱨᱮ ᱵᱮᱢᱟᱨ ᱢᱟᱱᱮ? ᱢᱟᱨᱮ ᱵᱮᱢᱟᱨ ᱢᱟᱱᱮ ᱩᱱᱤ ᱫᱚ ᱠᱩᱪᱤ ᱠᱩᱲᱤ ᱪᱮᱛᱟᱱ ᱨᱮᱜᱮ ᱛᱟᱭ ᱱᱚᱡᱚᱨ᱾ ᱠᱩᱪᱤ ᱠᱩᱲᱤ ᱪᱮᱛᱟᱱ ᱨᱮ ᱱᱚᱡᱚᱨ ᱢᱟᱱᱮ ᱫᱚ ᱪᱮᱫ, ᱫᱩᱞᱟᱹᱲ ᱵᱮᱢᱟᱨ ᱠᱚ? ᱦᱳᱭ, ᱦᱳᱭ᱾ ᱤᱭᱟ ᱢᱟᱭᱟ, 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 ᱪᱮᱫ ᱤᱧ ᱞᱟᱹᱭᱟ, ᱪᱮᱫ ᱤᱧ ᱞᱟᱹᱭᱟ? ᱛᱟ ᱢᱟᱱᱮ ᱱᱚᱰᱮ ᱢᱤᱫ ᱦᱚᱲ ᱫᱩᱲᱩᱵ ᱵᱤᱱ ᱧᱮᱞ ᱞᱮᱫᱮᱭᱟ ᱵᱟᱝ ᱥᱮ? ᱦᱮᱸ᱾ ᱱᱚᱰᱮ ᱢᱤᱫ ᱦᱚᱲ ᱡᱩᱫᱤ ᱫᱩᱲᱩᱵ ᱞᱮᱱᱟᱭ ᱠᱩᱲᱤ, ᱟᱪᱪᱷᱟ, ᱩᱱᱤ ᱚᱠᱟ ᱞᱮᱠᱟᱱᱟ? ᱟᱡᱟᱜ ᱢᱮᱫᱦᱟ, ᱟᱡᱟᱜ ᱦᱚᱲᱢᱚ ᱚᱠᱟ ᱞᱮᱠᱟᱱᱟ, ᱢᱟᱥᱮ ᱞᱟᱹᱭᱟᱹᱧ ᱵᱤᱱ᱾ ᱩᱱᱤ ᱫᱚ ᱟᱹᱰᱤ ᱦᱚᱸ ᱵᱟᱭ ᱩᱥᱩᱞᱟ, ᱟᱹᱰᱤ ᱦᱚᱸ ᱵᱟᱭ ᱯᱷᱮᱲᱟ᱾ ᱦᱮᱸ᱾ ᱪᱚᱨᱚᱠ, ᱱᱟᱯᱟᱭ ᱪᱚᱨᱚᱠ ᱠᱩᱲᱤ ᱜᱤᱫᱽᱨᱟᱹ, ᱜᱩᱞ ᱢᱮᱫᱦᱟ ᱛᱟᱭ᱾ ᱛᱚᱵᱮ ᱫᱚ ᱤᱧ ᱫᱚ ᱯᱩᱨᱟᱹᱧ ᱠᱚᱱᱯᱷᱟᱨᱢ ᱮᱱᱟ, ᱡᱟᱦᱟᱸᱭ ᱤᱧᱮ ᱛᱟᱺᱜᱤ ᱞᱤᱫᱤᱧᱟ, ᱩᱱᱤ ᱠᱩᱲᱤ ᱤᱫᱤ ᱠᱟᱛᱮᱱ ᱜᱮ ᱩᱱᱤ ᱥᱟᱞᱟ ᱪᱟᱰᱨᱟ ᱦᱟᱲᱟᱢ ᱫᱚᱭ ᱩᱴᱷᱟᱹᱣ ᱟᱠᱟᱱᱟ᱾ ᱟᱸᱡᱚᱢ ᱢᱮ, ᱱᱩᱭ ᱠᱩᱲᱤ ᱜᱤᱫᱽᱨᱟᱹ ᱦᱟᱜ ᱚᱲᱟᱜ ᱫᱚ ᱱᱚᱛᱮ ᱨᱮᱜᱮ᱾ ᱦᱮᱸ᱾ ᱜᱤᱫᱽᱨᱟᱹ ᱫᱚ ᱵᱟᱝ ᱠᱟᱱᱟ, ᱠᱩᱲᱤ ᱠᱟᱱᱟ, ᱦᱟᱨᱟ ᱡᱩᱣᱟᱹᱱ ᱠᱩᱲᱤ ᱠᱟᱱᱟ᱾ ᱟᱪᱪᱷᱟ, ᱟᱪᱪᱷᱟ᱾ ᱱᱩᱭ ᱠᱩᱲᱤ ᱚᱲᱟᱜ ᱫᱚ ᱱᱚᱛᱮ ᱨᱮᱜᱮ᱾ ᱟᱞᱟᱝ ᱢᱤᱫᱴᱟᱝ ᱞᱟᱝ ᱠᱟᱹᱢᱤᱭᱟ, ᱱᱩᱠᱤᱱ ᱱᱚᱣᱟ ᱦᱚᱨ ᱛᱮ ᱪᱟᱞᱟᱜ ᱠᱟᱱᱟ ᱠᱤᱱ, ᱟᱹᱪᱩᱨ ᱠᱟᱛᱮᱱ ᱠᱤᱱ ᱪᱟᱞᱟᱜᱼᱟ᱾ ᱟᱞᱟᱝ ᱫᱚ ᱵᱟᱲᱜᱮ ᱵᱟᱲᱜᱮ ᱛᱮ ᱟᱠᱚ ᱚᱲᱟᱜ ᱟᱹᱣᱨᱤ ᱥᱮᱴᱮᱨᱚᱜ ᱨᱮᱜᱮ ᱞᱟᱝ ᱥᱮᱴᱮᱨ ᱠᱚᱜᱼᱟ᱾ ᱟᱹᱠᱤᱱ ᱢᱟᱲᱟᱝ᱾ ᱟᱹᱠᱤᱱ ᱢᱟᱲᱟᱝ ᱨᱮᱞᱟᱝ ᱥᱮᱴᱮᱨᱚᱜᱼᱟ᱾ ᱤᱱᱟᱹ ᱯᱚᱨᱮ ᱱᱩᱠᱤᱱ ᱵᱟᱱᱟ ᱦᱚᱲᱟᱜ ᱠᱟᱛᱷᱟ ᱫᱚᱞᱟᱝ ᱵᱩᱡᱷᱟᱹᱣᱟ᱾ ᱪᱚᱞᱚ, ᱪᱚᱞᱚ, ᱪᱚᱞᱚ᱾ ᱪᱚᱞᱚ ᱞᱟᱝ ᱪᱟᱞᱟᱜᱼᱟ᱾ ᱟᱫᱚ ᱚᱲᱟᱜ ᱥᱮᱴᱮᱨ ᱮᱱᱟ ᱵᱟ? ᱱᱚᱜᱼᱚᱭ ᱱᱚᱣᱟ ᱚᱲᱟᱜ ᱵᱟ? ᱵᱟᱝᱟ, ᱵᱟᱝ, ᱚᱱᱟ ᱫᱚ ᱵᱟᱝᱟ, ᱚᱱᱮ ᱚᱱᱛᱮ ᱨᱮ, ᱚᱱᱮ ᱚᱱᱛᱮ ᱨᱮ᱾ ᱚᱱᱮ ᱚᱱᱛᱮ ᱨᱮ? ᱦᱳᱭ, ᱦᱳᱭ᱾ ᱦᱚᱸ, ᱛᱚᱵᱮ ᱟᱫᱚ ᱱᱚᱰᱮ ᱠᱷᱚᱱᱮᱢ ᱪᱟᱞᱟᱜᱼᱟ ᱥᱮ ᱟᱫᱚᱧ ᱤᱫᱤ ᱦᱚᱴᱚ ᱠᱟᱢᱟ? ᱫᱮᱞᱟ ᱥᱮ᱾ ᱟᱛᱨᱟ ᱫᱷᱟᱹᱵᱤᱡ? ᱦᱳᱭ, ᱟᱛᱨᱟ ᱫᱷᱟᱹᱵᱤᱡ᱾ ᱵᱟᱢ ᱪᱟᱞᱟᱣ ᱫᱟᱲᱮᱭᱟᱜ ᱠᱟᱱᱟ ᱵᱟᱝ? ᱵᱟᱝ᱾ ᱵᱚᱛᱚᱨ ᱜᱮᱢ ᱵᱩᱡᱷᱟᱹᱣᱮᱫᱼᱟ ᱵᱟᱝ? ᱦᱳᱭ᱾ ᱦᱳᱭ, ᱪᱚᱞᱚ ᱛᱚᱵᱮ, ᱪᱚᱞᱚ᱾ ᱛᱟᱞᱟ ᱦᱚᱨ ᱨᱮᱫᱚ ᱚᱠᱚᱭ ᱦᱚᱲ ᱱᱚᱰᱮ ᱫᱚᱠᱤᱱ ᱥᱟᱸᱰᱟᱝ ᱟᱠᱟᱱᱟ ᱢᱟᱥᱮ? ᱜᱟᱸᱰᱮ ᱟᱠᱟᱱᱟ ᱠᱤᱱ ᱚᱠᱟ ᱞᱮᱠᱟ? ᱦᱮ ᱛᱮᱱᱟ ᱡᱷᱟᱹᱞᱠᱤ, ᱦᱮ ᱡᱷᱟᱹᱞᱠᱤ, ᱟᱢ ᱫᱚ ᱛᱤᱱᱟᱹᱜ ᱠᱚᱲᱟ ᱥᱟᱞᱟᱜ ᱱᱚᱝᱠᱟᱢ ᱯᱤᱰᱜᱟᱹ ᱯᱤᱰᱜᱟᱹ ᱯᱤᱰᱜᱟᱹᱣ ᱞᱮᱱᱠᱷᱟᱱ ᱟᱢᱟᱜ ᱢᱚᱱᱮ ᱫᱚ ᱠᱟᱹᱴᱤᱡ ᱮᱢ ᱥᱟᱱᱛᱤ ᱛᱟᱢᱟ, ᱞᱟᱹᱭ ᱢᱮᱥᱮ᱾ ᱥᱟᱱᱛᱤ ᱛᱟᱢᱟ ᱢᱟᱥᱮ, ᱦᱮᱱᱟᱝ ᱨᱤᱧ ᱦᱚᱦᱚᱣᱟᱫ ᱢᱮ ᱛᱟᱦᱮᱱ, ᱟᱢ ᱫᱚ ᱚᱠᱟᱛᱮᱢ ᱨᱮᱰᱮᱫ ᱪᱟᱞᱟᱣ ᱞᱮᱱᱟ? ᱠᱟᱹᱢᱤ ᱛᱤᱧ ᱢᱮᱱᱟᱜᱼᱟ ᱢᱮᱱᱛᱮ ᱠᱟᱹᱴᱤᱡ ᱤᱧ ᱛᱟᱭᱱᱚᱢ ᱧᱚᱜ ᱮᱱᱟ, ᱚᱱᱟ ᱢᱮᱱᱛᱮ ᱪᱮᱫ ᱤᱧ ᱵᱟᱹᱜᱤ ᱠᱟᱛᱮ ᱱᱚᱜᱼᱚ ᱱᱩᱭ ᱦᱚᱲ ᱥᱟᱞᱟᱜ ᱮᱢ ᱩᱴᱷᱟᱹᱣ ᱡᱚᱝᱟ? ᱦᱟᱯᱮ, ᱦᱟᱯᱮ, ᱠᱟᱛᱷᱟ ᱪᱮᱫ ᱪᱤᱠᱟᱹ ᱟᱠᱟᱱ ᱛᱮ? ᱱᱩᱭ ᱫᱚ ᱚᱠᱚᱭ ᱠᱟᱱ ᱛᱮ? ᱤᱧ ᱫᱚ ᱵᱟᱹᱧ ᱵᱟᱲᱟᱭᱟ ᱩᱱᱤ ᱫᱚ ᱚᱠᱚᱭ ᱠᱟᱱᱟᱭ᱾ ᱵᱟᱹᱵᱩ, ᱪᱤᱞᱤ, ᱪᱮᱫ ᱮᱴᱠᱮᱴᱚᱬᱮ ᱛᱟᱢ? ᱮᱴᱠᱮᱴᱚᱬᱮ ᱫᱚ ᱵᱟᱝᱟ, ᱱᱩᱭ ᱫᱚ ᱤᱧᱤᱡ ᱜᱟᱨᱞᱯᱷᱨᱮᱱᱰ ᱠᱟᱱ ᱛᱟᱦᱮᱱᱟ᱾ ᱤᱧ ᱦᱚᱲ ᱦᱚᱧ ᱢᱮᱛᱟ ᱦᱟᱫᱮ ᱛᱟᱦᱮᱱ, ᱱᱩᱭ ᱫᱚ ᱟᱢ ᱥᱟᱞᱟᱜ ᱮ ᱩᱴᱷᱟᱹᱣ ᱜᱚᱫ ᱟᱠᱟᱱᱟ᱾ ᱢᱮᱱᱫᱚ ᱫᱩᱞᱟᱹᱲ ᱜᱟᱛᱮ᱾ ᱟᱫᱚ ᱱᱤᱛ ᱟᱢ ᱵᱟᱹᱜᱤ ᱠᱟᱛᱮ ᱟᱨᱦᱚᱸ ᱚᱠᱚᱭ ᱥᱟᱞᱟᱜ ᱪᱚ ᱱᱟᱦᱟᱜ ᱩᱴᱷᱟᱹᱣᱟ᱾ ᱟᱪᱪᱷᱟ, ᱟᱢ ᱞᱟᱹᱭ ᱢᱮ, ᱪᱮᱫ ᱠᱷᱟᱹᱛᱤᱨ ᱤᱧ ᱥᱟᱞᱟᱜ ᱟᱢ ᱱᱚᱝᱠᱟᱢ ᱠᱷᱮᱞᱮᱢ ᱠᱷᱮᱞ ᱠᱮᱜᱼᱟ? ᱪᱮᱫ ᱮᱢ ᱠᱷᱮᱞ ᱠᱮᱜᱼᱟ? ᱟᱢᱟᱜ ᱢᱟ ᱮᱠ ᱨᱮᱢᱟ ᱪᱮᱫ ᱦᱚᱸ ᱵᱟᱹᱪᱩᱜ ᱛᱟᱢᱟ᱾ ᱤᱧ ᱢᱤᱫᱴᱤᱡ ᱪᱚᱯᱚᱞ ᱦᱚᱸ ᱵᱟᱢ ᱠᱤᱨᱤᱧ ᱫᱟᱲᱮᱭᱟᱹᱧ ᱠᱟᱱᱟ, ᱢᱤᱫ ᱫᱤᱱ ᱫᱟᱬᱟᱱᱤᱧ ᱤᱫᱤ ᱦᱚᱪᱚᱧ ᱢᱮ᱾ ᱦᱚᱧ ᱵᱩᱡᱷᱟᱹᱣ ᱠᱮᱜᱼᱟ, ᱦᱟᱯᱮ, ᱵᱩᱡᱷᱟᱹᱣ ᱠᱮᱜᱼᱟᱹᱧ᱾ ᱠᱟᱛᱷᱟ ᱦᱩᱭᱩᱜ ᱠᱟᱱᱟ, ᱵᱩᱡᱷᱟᱹᱣ ᱵᱟᱹᱵᱩ, ᱠᱟᱛᱷᱟ ᱱᱟᱦᱟᱜ ᱡᱩᱜᱽ ᱨᱮᱫᱚ ᱠᱩᱲᱤ ᱠᱚ ᱛᱤᱱᱟᱹᱜ ᱜᱟᱱ ᱪᱚᱝ ᱫᱚᱨᱠᱟᱨ ᱛᱟᱦᱮᱱ ᱠᱟᱱᱟ᱾ ᱢᱮᱱᱫᱚ ᱫᱚᱛᱚ ᱡᱩᱫᱤ ᱪᱤᱨᱟᱹᱜ ᱛᱟᱭᱟ, ᱫᱚᱛᱚᱢ ᱠᱤᱨᱤᱧᱟᱭᱟ᱾ ᱡᱩᱛᱟᱹ ᱡᱩᱫᱤ ᱚᱱᱟ ᱠᱚ ᱛᱚᱯᱟᱜᱚᱜ ᱛᱟᱭᱟ, ᱚᱱᱟ ᱢᱤᱫᱴᱟᱝ ᱱᱟᱣᱟᱱᱟᱜ ᱮᱢ ᱠᱤᱨᱤᱧᱟᱭᱟ᱾ ᱚᱱᱟ ᱵᱟᱹᱞᱯᱷᱩᱲ, ᱯᱟᱜᱽᱨᱟ, ᱢᱟᱞᱟ, ᱚᱛᱚᱨ ᱯᱟᱣᱰᱟᱨ, ᱥᱚᱸᱫᱷᱟᱲ ᱥᱩᱱᱩᱢ, ᱱᱚᱜᱼᱚᱭ ᱱᱚᱣᱟ ᱠᱚ ᱛᱤᱱᱟᱹᱜ ᱜᱟᱱ ᱪᱚ ᱠᱤᱨᱤᱧ ᱦᱩᱭᱩᱜᱼᱟ ᱟᱨ ᱢᱚᱴᱚᱨ ᱥᱟᱭᱠᱮᱞ ᱛᱮ ᱤᱫᱤ ᱦᱩᱭᱩᱜᱼᱟ᱾ ᱡᱩᱫᱤ ᱤᱱᱟᱹ ᱦᱚᱸ ᱵᱟᱹᱱᱩᱜ ᱛᱟᱢᱟ, ᱚᱠᱚᱭ ᱠᱩᱥᱤᱭᱟᱢᱟᱭ ᱢᱟᱥᱮ? ᱚᱱᱟ ᱢᱟ ᱴᱷᱤᱠ ᱜᱮᱭᱟ᱾ ᱟᱯᱮ ᱞᱮᱠᱟ ᱟᱞᱮ ᱵᱟᱞᱮ ᱠᱤᱥᱟᱹᱬᱟ, ᱱᱚᱣᱟ ᱢᱮᱱ ᱫᱟᱲᱮᱭᱟᱜᱼᱟ᱾ ᱦᱳᱭ, ᱦᱳᱭ᱾ ᱟᱨ ᱱᱤᱛᱚᱜ ᱠᱷᱚᱱ ᱡᱩᱫᱤ ᱤᱧ ᱩᱱᱟᱹᱜ ᱰᱷᱮᱨᱤᱧ ᱥᱟᱡᱟᱣᱮᱭᱟ, ᱯᱟᱞᱮ ᱪᱚᱝ ᱟᱡ ᱫᱟᱹᱲ ᱵᱟᱹᱜᱤᱭᱟᱹᱧ ᱜᱮᱭᱟ᱾ ᱯᱩᱭᱥᱟᱹ ᱢᱟᱛᱤᱧ ᱵᱮᱠᱟᱨᱚᱜᱼᱟ ᱥᱮ᱾ ᱚᱱᱟ ᱠᱷᱟᱹᱛᱤᱨ ᱱᱤᱛ ᱠᱚᱨᱮ ᱫᱚ ᱵᱟᱝ, ᱰᱟᱭᱨᱮᱠᱴ ᱤᱧ ᱥᱟᱞᱟᱜ ᱡᱚᱠᱷᱚᱱᱮ ᱵᱟᱯᱞᱟᱜᱼᱟ, ᱛᱟᱨᱯᱚᱨ ᱩᱛᱟᱹᱨᱤᱧ ᱠᱤᱨᱤᱧ ᱟᱭᱟ᱾ ᱟᱪᱪᱷᱟ, ᱦᱳᱭ, ᱡᱟᱦᱟᱸ ᱟᱠᱟᱱ ᱜᱮ᱾ ᱟᱪᱪᱷᱟ, ᱟᱢ ᱢᱟᱥᱮ ᱞᱟᱹᱭ ᱩᱛᱟᱹᱨ ᱢᱮ, ᱟᱢ ᱫᱚ ᱚᱠᱟ ᱞᱮᱠᱟᱱ ᱦᱚᱲ ᱠᱩᱥᱤ ᱛᱟᱢ? ᱢᱟᱥᱮ ᱱᱚᱛᱮ ᱥᱟᱢᱟᱝ ᱛᱮ ᱞᱟᱹᱭ ᱢᱮ, ᱱᱚᱝᱠᱟᱱ ᱠᱚ ᱥᱮ ᱱᱚᱝᱠᱟᱱ ᱠᱚ? ᱤᱧ ᱫᱚ ᱱᱚᱝᱠᱟᱱ ᱠᱚ ᱠᱩᱥᱤ᱾ ᱪᱮᱞᱮ, ᱪᱮᱞᱮ? ᱦᱟᱲᱟᱢ ᱪᱚᱛᱚᱫ ᱛᱟᱹᱦᱤᱠᱟᱨ᱾ ᱦᱟᱲᱟᱢ, ᱦᱟᱲᱟᱢᱮᱢ ᱢᱮᱛᱟᱫᱤᱧᱟ? ᱤᱧ ᱢᱮᱛᱟᱫ ᱢᱮᱭᱟ ᱦᱟᱲᱟᱢ? ᱦᱟᱲᱟᱢᱮᱢ ᱢᱮᱛᱟᱫᱤᱧᱟ? ᱢᱮᱛᱟᱫ ᱢᱮᱭᱟ᱾ ᱪᱮᱫ ᱤᱧ ᱪᱤᱠᱟᱹ ᱠᱮᱫᱟ? ᱢᱟᱥᱮ ᱞᱟᱹᱭ ᱯᱮ, ᱪᱮᱫ ᱤᱧ ᱪᱤᱠᱟᱹ ᱠᱮᱫᱟ? ᱪᱮᱫ ᱤᱧ ᱪᱤᱠᱟᱹ? ᱟᱢ ᱞᱟᱹᱭ ᱢᱮᱥᱮ, ᱪᱮᱫ ᱤᱧ ᱪᱤᱠᱟᱹ ᱠᱮᱫᱟ? ᱛᱟᱲᱟᱢ ᱠᱮᱜᱼᱟ᱾ ᱛᱟᱲᱟᱢ, ᱪᱮᱫ ᱤᱧ ᱪᱤᱠᱟᱹ ᱠᱮᱫ? ᱛᱟᱲᱟᱢ ᱠᱮᱜ ᱟᱢ ᱦᱤᱨᱳ ᱞᱮᱠᱟ᱾ ᱛᱟᱲᱟᱢ ᱠᱮᱜ ᱟᱹᱧ ᱥᱮ? ᱛᱟᱲᱟᱢ ᱠᱮᱜ ᱟᱢ᱾ ᱦᱮᱸ? ᱛᱟᱲᱟᱢ ᱠᱮᱜ ᱟᱹᱧ ᱥᱮ? ᱦᱚᱸ, ᱛᱟᱲᱟᱢ ᱠᱮᱜ ᱟᱢ᱾ ᱚᱱᱟ ᱠᱟᱛᱷᱟ ᱜᱮ, ᱡᱩᱫᱤ ᱤᱧᱤᱧ ᱛᱟᱲᱟᱢ ᱫᱟᱲᱮᱭᱟᱜ ᱠᱟᱱᱟ ᱱᱩᱱᱟᱹᱜ ᱵᱮᱥ, ᱱᱩᱱᱟᱹᱜ ᱱᱟᱯᱟᱭ, ᱦᱮᱸ? ᱟᱢ ᱪᱤᱠᱟᱹᱛᱮ ᱦᱟᱲᱟᱢᱮᱢ ᱢᱮᱛᱟᱹᱧᱟ? ᱡᱩᱫᱤ ᱤᱧ ᱠᱚᱲᱟ ᱞᱮᱠᱟᱧ ᱛᱟᱲᱟᱢᱮᱜᱼᱟ, ᱛᱚᱵᱮ ᱟᱢ ᱪᱤᱠᱟᱹᱛᱮᱢ ᱢᱮᱛᱟᱫᱤᱧᱟ ᱤᱧ ᱫᱩᱧ ᱦᱟᱲᱟᱢ ᱜᱮᱭᱟ ᱢᱮᱱᱛᱮ? ᱪᱤᱠᱟᱹᱛᱤᱧ ᱢᱮᱛᱟᱫ ᱢᱮᱭᱟ? ᱦᱳᱭ᱾ ᱱᱚᱣᱟ ᱨᱮᱱᱟᱜ ᱯᱨᱩᱯᱷ ᱮᱢ ᱠᱷᱚᱡᱚᱜ ᱠᱟᱱᱟ? ᱦᱳᱭ, ᱦᱳᱭ᱾ ᱪᱤᱠᱟᱹᱛᱤᱧ ᱢᱮᱛᱟᱫ ᱢᱮᱭᱟ? ᱱᱚᱣᱟ ᱨᱮᱱᱟᱜ ᱯᱨᱩᱯᱷ ᱮᱢ ᱠᱷᱚᱡᱚᱜ ᱠᱟᱱᱟ? ᱦᱳᱭ, ᱦᱳᱭ᱾ ᱥᱚᱲᱟ ᱦᱟᱲᱟᱢ, ᱢᱤᱫᱴᱟᱝ ᱠᱩᱪᱤ ᱠᱩᱲᱤ ᱤᱫᱤ ᱠᱟᱛᱮ ᱢᱟ ᱯᱩᱨᱟᱹᱢ ᱵᱟᱯᱞᱟ ᱟᱠᱟᱱᱟ, ᱟᱨ ᱢᱤᱫᱴᱟᱝ ᱤᱫᱤ ᱥᱟᱱᱟ ᱢᱮ᱾